ᱵᱚᱸᱜᱟ ᱛᱮᱦᱮᱧ ᱵᱚᱱ ᱵᱟᱦᱟ ᱠᱚᱣᱟ, ᱚᱱᱟ ᱧᱩᱛᱩᱢ ᱜᱮ ᱵᱟᱦᱟ᱾ ᱵᱚᱸᱜᱟ ᱵᱚᱱ ᱵᱟᱦᱟ ᱠᱚᱣᱟ, ᱢᱟᱱᱮ ᱵᱟᱦᱟ ᱵᱚᱱ ᱥᱩᱱᱩᱢ ᱥᱤᱸᱫᱩᱨ ᱵᱚᱱ ᱴᱤᱰᱟᱹᱜᱟᱵᱚᱱ, ᱵᱟᱦᱟᱭᱟᱵᱚᱱ, ᱵᱚᱸᱜᱟ ᱵᱟᱦᱟ ᱵᱚᱱ, ᱥᱟᱨᱡᱚᱢ ᱢᱟᱛᱠᱚᱢ ᱵᱚᱱ ᱵᱟᱦᱟᱭᱟᱵᱚᱱ, ᱵᱚᱸᱜᱟᱭᱟᱵᱚᱱ, ᱛᱚᱵᱮ ᱮᱱᱟᱝ ᱵᱚᱸᱜᱟ ᱵᱟᱦᱟ ᱟᱵᱚ ᱵᱚᱱ ᱦᱟᱛᱟᱣᱟ᱾ ᱥᱚᱝᱠᱤᱨᱛᱚᱱ ᱢᱟᱱᱮ ᱟᱵᱚᱣᱟᱜ ᱵᱟᱦᱟ ᱥᱮᱨᱮᱧ ᱜᱮ ᱥᱚᱝᱠᱤᱨᱛᱚᱱ ᱠᱟᱱᱟ᱾ ᱡᱟᱦᱟᱸ ᱥᱮᱨᱮᱧ ᱨᱮ ᱥᱚᱭᱚᱝ ᱵᱚᱸᱜᱟ ᱢᱟᱨᱟᱝ ᱵᱩᱨᱩ ᱡᱟᱦᱮᱨ ᱮᱨᱟ ᱠᱤᱱ ᱟᱬᱜᱚᱱᱟ᱾ ᱵᱟᱦᱟ ᱥᱮᱨᱮᱧ, ᱮᱴᱟᱜ ᱠᱳᱱᱳ ᱥᱮᱨᱮᱧ ᱱᱩᱠᱩ ᱵᱟᱠᱚ ᱟᱬᱜᱚᱱᱟ᱾ ᱵᱟᱦᱟ ᱦᱩᱭᱩᱜ ᱠᱟᱱᱟ ᱩᱱᱟᱹᱜ ᱯᱚᱵᱤᱛᱨᱚᱛᱚᱢ, ᱩᱱᱟᱹᱜ ᱨᱟᱹᱥᱠᱟᱹ ᱠᱟᱱᱟ, ᱡᱤᱣᱤ ᱨᱮᱱᱟᱜ ᱩᱱᱟᱹᱜ ᱨᱚᱲ ᱞᱟᱹᱭ ᱫᱤᱧ, ᱵᱟᱦᱟ ᱢᱟᱱᱮ ᱡᱤᱣᱤ ᱠᱟᱱᱟ᱾ ᱟᱛᱳ ᱨᱮ ᱚᱱᱠᱟ ᱡᱟᱦᱮᱨ ᱮᱨᱟᱭ ᱛᱟᱦᱮᱱ ᱠᱷᱟᱱ ᱫᱚ ᱢᱤᱫᱴᱟᱝ ᱵᱟᱹᱲᱤᱡ ᱚᱨᱥᱚᱝ ᱵᱚᱸᱜᱟ ᱪᱤᱞᱤ ᱦᱚᱸ ᱵᱟᱭ ᱵᱚᱞᱚ ᱦᱚᱪᱚ ᱟᱠᱚᱣᱟ᱾ ᱟᱵᱚᱱᱟᱜ ᱰᱟᱹᱱ ᱡᱩᱜᱤᱱ ᱵᱚᱱᱫᱚ ᱨᱮᱱᱟᱜ ᱱᱚᱣᱟ ᱢᱤᱫᱴᱟᱝ ᱡᱚᱛᱚ ᱠᱷᱚᱱᱟᱜ ᱢᱟᱨᱟᱝ ᱯᱚᱞᱤᱥᱤ ᱠᱟᱱᱟ᱾ ᱨᱩᱢ ᱞᱮᱱᱠᱷᱟᱱ ᱜᱮ ᱵᱚᱸᱜᱟ, ᱫᱤᱥᱚᱢ ᱵᱚᱸᱜᱟ ᱦᱩᱭᱱᱟ, ᱚᱱᱟ ᱠᱟᱛᱷᱟ ᱫᱚ ᱵᱟᱝ ᱠᱟᱱᱟ ᱛᱚ᱾ ᱨᱩᱢ ᱠᱟᱛᱷᱟ ᱠᱚ ᱞᱟᱹᱭᱟ, ᱨᱩᱢ ᱫᱚ ᱵᱟᱡᱮ ᱠᱟᱛᱷᱟ᱾ ᱨᱩᱢ ᱫᱚ ᱚᱡᱷᱟ ᱠᱚ ᱨᱩᱢ ᱦᱚᱪᱚ ᱠᱚᱣᱟ, ᱫᱤᱥᱚᱢ ᱵᱚᱸᱜᱟ ᱫᱚᱠᱚ ᱵᱷᱚᱨᱚᱜᱼᱟ᱾ ᱢᱟᱨᱟᱝ ᱵᱩᱨᱩᱭ ᱟᱬᱜᱚ, ᱥᱟᱫᱚᱢ ᱪᱟᱛᱚᱢ ᱨᱮᱠᱚ ᱟᱬᱜᱚ᱾ ᱟᱵᱚ ᱡᱚᱠᱷᱚᱱ ᱡᱟᱦᱮᱨ ᱨᱮᱵᱚᱱ ᱵᱚᱸᱜᱟᱭᱮᱱᱟ, ᱛᱟᱨᱟᱥᱤᱧ ᱵᱮᱲᱟ ᱟᱵᱚ ᱵᱤᱱ ᱴᱮᱱᱴᱤᱡ ᱵᱟᱦᱟ ᱫᱚ ᱯᱳᱭᱞᱳ ᱱᱟᱭᱠᱮ ᱮᱢᱟᱫ ᱵᱚᱱᱟ, ᱵᱚᱸᱜᱟ ᱥᱟᱹᱛᱮᱱ ᱠᱷᱟᱱ ᱜᱮ ᱥᱟᱨᱡᱚᱢ ᱥᱟᱠᱟᱢ ᱨᱮ ᱟᱵᱚ ᱵᱟᱦᱟᱭ ᱪᱟᱞ ᱟᱠᱚ ᱟᱹᱛᱩ ᱨᱮ ᱥᱮᱱ ᱠᱟᱛᱮ ᱠᱩᱲᱤ ᱜᱤᱫᱽᱨᱟᱹ, ᱦᱟᱸᱰᱮ ᱠᱚ ᱥᱤᱸᱫᱩᱨ ᱠᱚ ᱟᱹᱜᱩ ᱠᱟᱫᱟ, ᱚᱱᱟᱜᱮ ᱵᱟᱦᱟ ᱠᱟᱱᱟ, ᱚᱱᱟ ᱫᱚ ᱵᱤᱱ ᱰᱮᱱᱴᱤᱡ ᱵᱟᱦᱟ ᱠᱟᱱᱟ᱾ ᱡᱮ ᱦᱤᱞᱳᱜ ᱠᱚ ᱩᱢ ᱮᱱᱟ, ᱵᱚᱦᱚᱜ ᱨᱮᱱᱟᱜ ᱵᱟᱦᱟ ᱠᱚ ᱱᱟᱲᱠᱟ ᱦᱚᱥᱚᱨ ᱜᱤᱰᱤ ᱠᱟᱫᱟ᱾ ᱩᱢ ᱦᱤᱞᱳᱜ ᱧᱤᱫᱟᱹ ᱱᱟᱭᱠᱮ ᱨᱟᱪᱟ ᱠᱚ ᱡᱟᱜᱟᱣ ᱮᱫᱟ, ᱵᱟᱠᱚ ᱵᱟᱦᱟᱭᱟ, ᱢᱟᱱᱮ ᱥᱤᱸᱫᱩᱨ ᱵᱟᱠᱚ ᱦᱚᱨᱚᱜᱟ, ᱢᱚᱞᱚᱝ ᱵᱟᱦᱟ ᱵᱟᱠᱚ ᱞᱟᱜᱟᱣᱟ᱾ ᱱᱟᱭᱠᱮ ᱠᱚ ᱟᱹᱜᱩᱭᱮᱭᱟ, ᱮᱢᱱᱤ ᱱᱟᱹᱠᱤᱡ ᱠᱟᱛᱮ ᱠᱚ ᱦᱤᱡᱩᱜᱼᱟ᱾ ᱱᱚᱰᱮ ᱦᱚᱸ ᱵᱟᱠᱚ ᱵᱟᱦᱟᱜᱼᱟ, ᱱᱚᱰᱮ ᱵᱟᱠᱚ ᱵᱟᱦᱟᱜᱼᱟ᱾ ᱪᱮᱫᱟᱜ ᱵᱟᱠᱚ ᱵᱟᱦᱟᱜᱼᱟ? ᱵᱚᱸᱜᱟ ᱛᱮᱦᱮᱧ ᱵᱚᱱ ᱵᱟᱦᱟ ᱠᱚᱣᱟ, ᱚᱱᱟ ᱧᱩᱛᱩᱢ ᱜᱮ ᱵᱟᱦᱟ᱾ ᱵᱚᱸᱜᱟ ᱵᱚᱱ ᱵᱟᱦᱟ ᱠᱚᱣᱟ, ᱢᱟᱱᱮ ᱵᱟᱦᱟ ᱵᱚᱱ ᱥᱩᱱᱩᱢ ᱥᱤᱸᱫᱩᱨ ᱵᱚᱱ ᱴᱤᱰᱟᱹᱜᱟᱵᱚᱱ, ᱵᱟᱦᱟᱭᱟᱵᱚᱱ, ᱵᱚᱸᱜᱟ ᱵᱟᱦᱟ ᱵᱚᱱ, ᱥᱟᱨᱡᱚᱢ ᱢᱟᱛᱠᱚᱢ ᱵᱚᱱ ᱵᱟᱦᱟᱭᱟᱵᱚᱱ, ᱵᱚᱸᱜᱟᱭᱟᱵᱚᱱ, ᱛᱚᱵᱮ ᱮᱱᱟᱝ ᱵᱚᱸᱜᱟ ᱵᱟᱦᱟ ᱟᱵᱚ ᱵᱚᱱ ᱦᱟᱛᱟᱣᱟ᱾ ᱛᱟᱦᱞᱮ ᱡᱩᱫᱤ ᱟᱵᱚ ᱚᱱᱟ ᱨᱮᱜᱮ ᱵᱟᱦᱟ ᱠᱟᱛᱮ ᱵᱚᱱ ᱦᱮᱡ ᱮᱱᱟ, ᱤᱧ ᱫᱚ ᱱᱚᱝᱠᱟᱱ ᱡᱟᱦᱮᱨᱤᱧ ᱵᱮᱨᱮᱫᱟ, ᱟᱞᱮᱭᱟᱜ ᱥᱟᱹᱨᱤ ᱫᱷᱚᱨᱚᱢ ᱵᱟᱹᱭᱥᱤ ᱨᱮᱱᱟᱜ ᱱᱮᱴᱣᱟᱨᱠ ᱢᱮᱱᱟᱜᱼᱟ, ᱦᱩᱜᱽᱞᱤ ᱨᱮᱱᱟᱜ ᱦᱟᱱᱟ ᱯᱚᱨᱥᱮ ᱫᱚ ᱢᱮᱱᱟᱜᱼᱟ, ᱱᱚᱣᱟ ᱯᱟᱥ ᱫᱚ ᱛᱮᱦᱮᱧ ᱫᱚ ᱢᱟᱨᱟᱝ ᱵᱩᱨᱩ ᱟᱹᱰᱤ ᱫᱟᱭᱟ ᱡᱮ ᱢᱟᱹᱡᱷᱤ ᱯᱟᱨᱜᱟᱱᱟ ᱢᱚᱦᱚᱞᱟᱜ ᱠᱟᱹᱢᱤ ᱦᱚᱨᱟ ᱛᱟᱞᱟᱛᱮ ᱱᱚᱣᱟ ᱫᱤᱥᱚᱢ ᱨᱮ ᱱᱚᱣᱟ ᱠᱟᱛᱷᱟ ᱟᱹᱲᱛᱤ ᱨᱮᱱᱟᱜ ᱥᱳᱵᱷᱟᱜᱽᱜᱚ ᱦᱩᱭ ᱠᱟᱱᱟ᱾ ᱟᱞᱮ ᱦᱩᱜᱽᱞᱤ ᱨᱮᱱᱟᱜ ᱦᱟᱱᱟ ᱫᱷᱟᱨᱮ ᱥᱚᱫᱚᱨ ᱦᱩᱜᱽᱞᱤ ᱫᱷᱟᱨᱮ ᱫᱚ ᱟᱞᱮ ᱩᱱᱟᱹᱜ ᱡᱟᱦᱮᱨ ᱞᱮ ᱵᱮᱨᱮᱫ ᱠᱟᱫᱟ, ᱴᱳᱴᱟᱞ ᱟᱞᱮ 42ᱴᱤ ᱡᱟᱦᱮᱨ ᱵᱮᱨᱮᱫ ᱟᱠᱟᱱᱟ᱾ ᱵᱚᱨᱫᱷᱚᱢᱟᱱ ᱨᱮ, ᱯᱩᱨᱵᱚ ᱵᱚᱨᱫᱷᱚᱢᱟᱱ ᱨᱮ, ᱦᱩᱜᱽᱞᱤ ᱨᱮ, ᱵᱤᱨᱵᱷᱩᱢ ᱨᱮ᱾ ᱵᱤᱨᱵᱷᱩᱢ ᱨᱮ ᱡᱟᱦᱮᱨ ᱵᱮᱨᱮᱫ ᱨᱮ ᱱᱚᱝᱠᱟ ᱞᱮᱱᱟ, ᱢᱤᱫᱴᱟᱝ ᱡᱟᱦᱮᱨ ᱢᱮᱱᱟᱜᱼᱟ, ᱢᱚᱞᱞᱟᱨᱯᱩᱨ ᱥᱩᱢᱩᱝ ᱨᱮ ᱨᱟᱢᱯᱩᱨᱦᱟᱴ ᱨᱮᱱᱟᱜ ᱚᱱᱟ ᱥᱚᱫᱚᱨ ᱠᱟᱱᱟ᱾ ᱢᱚᱦᱟᱢᱩᱫᱟᱹᱢ ᱵᱚᱞᱮ ᱢᱤᱫᱴᱟᱝ ᱡᱟᱭᱜᱟ ᱢᱮᱱᱟᱜᱼᱟ, ᱢᱟᱨᱮ ᱫᱤᱥᱚᱢ ᱦᱚᱲ ᱢᱮᱱᱟᱜ ᱠᱚᱣᱟ, ᱢᱟᱱᱮ ᱰᱩᱢᱠᱟᱹ ᱫᱤᱥᱚᱢ ᱨᱮᱱ ᱦᱚᱲ᱾ ᱚᱸᱰᱮᱱᱟᱜ ᱵᱟᱨᱭᱟ ᱛᱤᱱᱟᱹᱜ ᱥᱟᱨᱡᱚᱢ ᱵᱟᱜᱟᱱ ᱛᱟᱦᱮᱸ ᱠᱟᱱ ᱫᱚ ᱡᱚᱛᱚ ᱢᱟᱜ ᱴᱟᱺᱰᱤ ᱠᱟᱛᱮ ᱵᱟᱨᱭᱟ ᱫᱟᱨᱮ ᱵᱟᱠᱚ ᱢᱟᱜ ᱫᱟᱲᱮ ᱠᱟᱭᱫᱟ᱾ ᱢᱤᱫᱴᱟᱝ ᱡᱟᱦᱮᱨ ᱨᱮᱱᱟᱜ ᱢᱩᱞ ᱫᱟᱨᱮ ᱟᱨ ᱢᱤᱫᱴᱟᱝ ᱚᱱᱟ ᱫᱷᱟᱨᱮ ᱨᱮ ᱟᱨ ᱢᱤᱫᱴᱟᱝ ᱫᱟᱨᱮ, ᱦᱚᱭᱛᱳ ᱚᱱᱟ ᱛᱷᱟᱱ ᱨᱮᱱᱟᱜ ᱜᱮ ᱫᱟᱨᱮ ᱛᱟᱦᱮᱸ ᱠᱟᱱᱟ᱾ ᱱᱚᱣᱟ ᱢᱟᱦᱟᱢᱩᱫᱟᱹᱢ ᱨᱮᱱᱟᱜ ᱡᱟᱦᱟᱸ ᱢᱩᱞ ᱡᱟᱦᱮᱨ ᱫᱟᱨᱮ, ᱜᱚᱡ ᱠᱟᱛᱮ ᱯᱩᱵ ᱥᱮᱫ ᱦᱮᱞᱟᱣ ᱠᱟᱛᱮ ᱱᱩᱭ ᱫᱚ ᱜᱚᱡ ᱞᱮᱠᱟ ᱚᱵᱚᱥᱛᱷᱟ ᱦᱩᱭᱱᱟ᱾ ᱩᱱ ᱢᱟᱨᱟᱝ ᱡᱟᱦᱮᱨ ᱫᱟᱨᱮ, ᱚᱱᱛᱚᱛᱚ ᱛᱤᱱᱟᱹᱜ 5000 ᱵᱚᱪᱷᱚᱨ ᱞᱟᱦᱟ ᱜᱟᱱ ᱨᱮᱱᱟᱜ ᱦᱩᱭᱩᱜᱼᱟ᱾ ᱥᱟᱨᱡᱚᱢ ᱛᱤᱱᱟᱹᱜ ᱵᱟᱝ ᱫᱟᱨᱮ ᱞᱮᱠᱟ, ᱚᱱᱟ ᱫᱟᱨᱮ ᱨᱮᱱᱟᱜ ᱧᱮᱞ ᱞᱮᱠᱷᱟᱱ ᱩᱱᱟᱹᱜ ᱫᱤᱱ ᱨᱮᱱᱟᱜ ᱠᱟᱱᱟ ᱵᱩᱡᱩᱜᱼᱟ᱾ ᱱᱚᱣᱟ ᱜᱤᱛᱤᱡ ᱟᱠᱟᱱᱟ᱾ ᱛᱟᱦᱞᱮ ᱟᱞᱮ ᱥᱟᱹᱨᱤ ᱫᱷᱚᱨᱚᱢ ᱵᱟᱹᱭᱥᱤ ᱨᱮᱱᱟᱜ ᱱᱮᱴᱣᱟᱨᱠ ᱦᱩᱭᱱᱟ, ᱚᱸᱰᱮ ᱥᱟᱹᱨᱤ ᱫᱷᱚᱨᱚᱢ ᱥᱚᱵᱷᱟ ᱠᱮᱫᱟᱞᱮ᱾ ᱱᱚᱣᱟ ᱡᱟᱦᱮᱨ ᱯᱨᱚᱛᱤᱥᱴᱷᱟ ᱦᱩᱭᱩᱜᱼᱟ᱾ ᱤᱧ ᱡᱟᱦᱟᱸ ᱨᱮ ᱥᱚᱵᱷᱟᱧ ᱠᱚᱨᱟᱣᱟ, ᱜᱚᱱᱮᱥ ᱵᱟᱹᱵᱩ ᱛᱟᱠᱚ ᱢᱮᱱ ᱦᱩᱭ ᱞᱮᱱᱟ, ᱤᱧ ᱫᱚ ᱡᱟᱦᱮᱨ ᱡᱟᱛᱮ ᱯᱨᱚᱛᱤᱥᱴᱷᱟ ᱚᱱᱟ ᱞᱟᱹᱜᱤᱫ ᱞᱟᱹᱭᱟ, ᱦᱚᱲ ᱴᱷᱮᱱ ᱞᱟᱹᱴᱤᱡᱚᱜ ᱞᱟᱹᱜᱤᱫ ᱫᱚ ᱵᱟᱹᱧ ᱪᱟᱞᱟᱜᱼᱟ᱾ ᱪᱮᱫᱟᱜ? ᱡᱟᱦᱮᱨ ᱫᱟᱨᱮ ᱵᱮᱱᱟᱣ ᱞᱮᱱᱠᱷᱟᱱ ᱫᱚ ᱱᱩᱠᱩ ᱟᱵᱚ ᱡᱟᱹᱛᱤ ᱵᱟᱧᱪᱟᱣ ᱨᱮᱠᱚ ᱛᱟᱦᱮᱱᱟ᱾ ᱡᱮ ᱡᱟᱦᱮᱨ ᱵᱟᱝ ᱛᱟᱦᱮᱱᱟ, ᱛᱟᱦᱞᱮ ᱚᱱᱟ ᱥᱮᱨᱢᱟ ᱨᱮᱱᱟᱜ ᱠᱟᱛᱷᱟ ᱚᱴᱟᱝ ᱪᱟᱵᱟᱭᱮᱱᱟ᱾ ᱪᱤᱠᱟᱹᱛᱮ ᱵᱟᱥᱛᱚᱵ ᱦᱩᱭᱩᱜᱼᱟ? ᱪᱤᱠᱟᱹᱛᱮ? ᱱᱚᱜᱼᱚᱭ ᱚᱠᱟ ᱞᱮᱠᱟᱛᱮ ᱵᱚᱸᱜᱟ ᱦᱩᱭᱩᱜᱼᱟ, ᱵᱩᱨᱩᱜ ᱦᱩᱭᱩᱜᱼᱟ, ᱛᱤᱱᱟᱹᱜ ᱡᱚᱢ ᱥᱤᱢ ᱵᱤᱱᱛᱤ ᱞᱟᱹᱭᱟ, ᱞᱟᱹᱭᱮᱫ ᱫᱚᱧ, ᱱᱚᱰᱮ ᱤᱧ ᱯᱩᱛᱷᱤ ᱢᱮᱱᱟᱜᱼᱟ, ᱤᱧᱟᱹᱜ 22ᱴᱤ ᱯᱩᱛᱷᱤ ᱱᱚᱝᱠᱟ ᱟᱲᱟᱜ ᱢᱮᱱᱟᱜᱼᱟ᱾ ᱛᱟᱦᱞᱮ ᱱᱚᱣᱟ, ᱚᱱᱟᱨᱮ ᱡᱚᱛᱚ ᱧᱟᱢᱚᱜᱼᱟ᱾ ᱚᱱᱟ ᱠᱟᱛᱷᱟ ᱦᱩᱭᱩᱜ ᱠᱟᱱᱟ, ᱮᱠᱮᱱ ᱢᱚᱪᱟ ᱠᱟᱛᱷᱟ ᱫᱤᱥᱚᱢ ᱫᱚ ᱵᱟᱝ ᱥᱩᱥᱟᱹᱨᱚᱜᱼᱟ ᱛᱚ᱾ ᱛᱷᱩᱛᱤ ᱠᱷᱚᱱᱟᱜ ᱯᱩᱛᱷᱤ ᱥᱚᱨᱮᱥᱟ᱾ ᱛᱷᱩᱛᱤ ᱫᱚᱦᱚ ᱞᱮᱠᱷᱟᱱ ᱫᱚ ᱵᱟᱝ ᱜᱟᱱᱚᱜᱼᱟ᱾ ᱛᱟᱦᱞᱮ ᱦᱚᱲᱮᱢ ᱞᱟᱹᱭ ᱦᱚᱴᱚ ᱟᱫᱮᱭᱟ, ᱢᱮᱱ ᱠᱮᱫᱟᱢ, ᱟᱨ ᱚᱱᱟ ᱵᱮᱵᱚᱥᱛᱷᱟ ᱵᱟᱢ ᱞᱟᱹᱭ ᱞᱮᱫᱟ, ᱱᱚᱛᱮ ᱵᱚᱞᱚᱭᱮᱱᱟ, ᱵᱟᱭ ᱫᱤᱥᱟᱹ ᱫᱟᱲᱮᱭᱟᱜᱼᱟ᱾ ᱛᱟᱦᱞᱮ ᱚᱱᱟ ᱨᱮᱱᱟᱜ ᱯᱩᱛᱷᱤ ᱦᱚᱸ ᱱᱚᱰᱮ ᱧᱟᱢᱚᱜᱼᱟ, ᱚᱱᱟ ᱟᱯᱮ ᱡᱟᱦᱟᱸᱭ ᱯᱮ ᱫᱟᱲᱮᱭᱟᱜ ᱛᱟᱵᱚᱱᱟ, ᱦᱟᱛᱟᱣ ᱛᱟᱵᱚᱱ ᱯᱮ᱾ ᱛᱟᱦᱞᱮ ᱚᱱᱟ, ᱚᱸᱰᱮ ᱚᱱᱟ ᱡᱟᱦᱮᱨ ᱫᱟᱨᱮ ᱱᱚᱝᱠᱟ ᱤᱭᱟᱹ ᱞᱮᱱᱟ, ᱛᱟᱦᱞᱮ ᱟᱞᱮ ᱚᱸᱰᱮ ᱞᱮ ᱢᱮᱱᱫᱟ ᱡᱮ ᱪᱮᱫ ᱦᱩᱭᱱᱟ? ᱩᱱᱠᱩ ᱵᱤᱨᱵᱷᱩᱢ ᱠᱷᱚᱱᱟᱜ, ᱚᱱᱟ ᱨᱟᱢᱯᱩᱨᱦᱟᱴ ᱠᱷᱚᱱᱟᱜ, ᱢᱚᱦᱟᱢᱩᱫᱟᱹᱢ ᱠᱷᱚᱱᱟᱜ ᱩᱱᱠᱩ ᱢᱤᱫ ᱦᱚᱲ, ᱢᱤᱫ ᱜᱟᱹᱰᱤ ᱦᱚᱲ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱟᱹᱛᱩ ᱦᱚᱲ, ᱡᱚᱛᱚ ᱚᱱᱟ ᱨᱟᱢᱯᱩᱨᱦᱟᱴ ᱴᱨᱮᱱ ᱛᱮ ᱦᱮᱡ ᱠᱟᱛᱮ ᱤᱧ ᱴᱷᱮᱱ ᱵᱚᱭᱥᱤᱜᱟᱢ ᱚᱲᱟᱜ ᱨᱮᱠᱚ ᱦᱮᱡ ᱮᱱᱟ᱾ ᱜᱟᱞᱢᱟᱨᱟᱣ ᱦᱩᱭᱱᱟ, ᱮᱠᱮᱱ ᱦᱚᱲᱢᱚ ᱛᱮ ᱩᱫᱩᱲ ᱛᱮᱠᱚ ᱦᱮᱡ ᱟᱠᱟᱱᱟ᱾ ᱡᱟᱦᱟᱸᱭ ᱱᱟᱭᱠᱮ ᱛᱟᱠᱚ ᱩᱫᱩᱲ ᱟᱠᱟᱱ, ᱢᱤᱫᱴᱟᱝ ᱯᱟᱭᱲᱟᱭ ᱥᱟᱵ ᱠᱟᱫᱟ, ᱚᱸᱰᱮ ᱫᱮᱭᱟ ᱨᱮ ᱤᱭᱟᱹ ᱠᱟᱛᱮ, ᱛᱚᱞ ᱠᱟᱛᱮ ᱦᱮᱡ ᱟᱠᱟᱱᱟᱭ᱾ ᱛᱟᱦᱞᱮ ᱪᱮᱫ ᱞᱮᱠᱟ ᱱᱤᱪᱷᱚᱴ ᱦᱚᱲ, ᱜᱚᱱᱴᱷᱮ ᱪᱮᱛᱟᱱ ᱱᱚᱝᱠᱟ ᱡᱷᱚᱛᱚ ᱠᱚ ᱫᱷᱩᱛᱤ ᱠᱟᱱᱟ᱾ ᱢᱤᱫ ᱵᱟᱨ ᱦᱚᱲ, ᱩᱠᱤᱞ ᱢᱩᱨᱢᱩ ᱵᱚᱞᱮ ᱟᱞᱮ ᱚᱸᱰᱮ ᱥᱟᱹᱨᱤ ᱫᱷᱚᱨᱚᱢ ᱵᱟᱹᱭᱥᱤ ᱨᱮ ᱱᱮᱴᱣᱟᱨᱠ ᱨᱮ ᱩᱱᱤ ᱚᱱᱟ ᱵᱤᱨᱵᱷᱩᱢ ᱡᱮᱞᱟ ᱨᱮᱱ ᱩᱱᱤ ᱠᱚᱲᱟ ᱮᱱᱮ ᱯᱳᱭᱞᱳᱭ ᱵᱚᱞᱚᱱ ᱠᱟᱱᱟ᱾ ᱛᱟᱦᱞᱮ ᱟᱞᱮ ᱚᱸᱰᱮ ᱵᱚᱸᱜᱟ ᱠᱚ ᱧᱮᱞ ᱫᱟᱞᱮ, ᱚᱱᱟ ᱫᱟᱨᱮ ᱨᱮᱱᱟᱜ ᱢᱤᱫᱴᱟᱝ ᱥᱟᱢᱟᱱᱱᱚ ᱡᱟᱭᱜᱟ ᱨᱮ ᱚᱱᱟ ᱪᱷᱟᱞ ᱤᱛᱤᱡ ᱞᱮᱠᱟ ᱧᱮᱞᱚᱜ ᱠᱟᱱᱟ ᱡᱮ ᱵᱟᱝ ᱨᱚᱦᱚᱲ ᱠᱟᱱᱟ᱾ ᱛᱟᱦᱞᱮ ᱱᱩᱭ ᱡᱮᱣᱮᱫ ᱜᱮ ᱢᱮᱱᱟᱭᱟ᱾ ᱛᱟᱦᱞᱮ ᱚᱸᱰᱮ ᱥᱚᱝᱠᱤᱨᱛᱚᱱ ᱦᱩᱭᱱᱟ᱾ ᱥᱚᱝᱠᱤᱨᱛᱚᱱ ᱢᱟᱱᱮ ᱟᱵᱚ ᱵᱟᱦᱟ ᱥᱮᱨᱮᱧ ᱜᱮ ᱥᱚᱝᱠᱤᱨᱛᱚᱱ ᱠᱟᱱᱟ᱾ ᱡᱟᱦᱟᱸ ᱥᱮᱨᱮᱧ ᱨᱮ ᱥᱚᱭᱚᱝ ᱵᱚᱸᱜᱟ ᱢᱟᱨᱟᱝ ᱵᱩᱨᱩ ᱡᱟᱦᱮᱨ ᱮᱨᱟ ᱠᱤᱱ ᱟᱬᱜᱚᱱᱟ᱾ ᱵᱟᱦᱟ ᱥᱮᱨᱮᱧ, ᱮᱴᱟᱜ ᱠᱳᱱᱳ ᱥᱮᱨᱮᱧ ᱱᱩᱠᱩ ᱵᱟᱠᱚ ᱟᱬᱜᱚᱱᱟ᱾ ᱵᱟᱦᱟ ᱦᱩᱭᱩᱜ ᱠᱟᱱᱟ ᱩᱱᱟᱹᱜ ᱯᱚᱵᱤᱛᱨᱚᱛᱚᱢ, ᱩᱱᱟᱹᱜ ᱨᱟᱹᱥᱠᱟᱹ ᱠᱟᱱᱟ, ᱡᱤᱣᱤ ᱨᱮᱱᱟᱜ ᱩᱱᱟᱹᱜ ᱨᱚᱲ ᱞᱟᱹᱭ ᱫᱤᱧ, ᱵᱟᱦᱟ ᱢᱟᱱᱮ ᱡᱤᱣᱤ ᱠᱟᱱᱟ᱾ ᱡᱤᱣᱤ ᱛᱟᱞᱟ ᱨᱮ ᱵᱟᱦᱟ ᱢᱮᱱᱟᱜᱼᱟ᱾ ᱚᱠᱟᱨᱮ ᱥᱟᱲ ᱠᱟᱱᱟ? ᱠᱚᱲᱟᱢ ᱨᱮ ᱱᱩᱭᱟᱜ ᱨᱮᱦᱮᱫ ᱢᱮᱱᱟᱜᱼᱟ, ᱱᱚᱣᱟ ᱵᱟᱦᱟ ᱥᱟᱲ ᱠᱟᱱᱟ ᱢᱚᱞᱚᱝ ᱨᱮ᱾ ᱪᱮᱫ ᱠᱚ ᱢᱮᱛᱟᱜᱼᱟ ᱱᱚᱣᱟ? ᱱᱚᱣᱟ ᱵᱚ ᱞᱟᱹᱭᱟ ᱡᱟᱝ ᱵᱟᱦᱟ, ᱱᱚᱣᱟ ᱜᱮ ᱡᱟᱝ ᱚᱛᱷᱚᱪᱚ ᱵᱟᱦᱟ᱾ ᱱᱚᱣᱟ ᱡᱟᱝ ᱵᱟᱦᱟ ᱫᱤᱥᱟᱹ ᱠᱟᱛᱮ ᱜᱮ ᱵᱟᱦᱟ ᱟᱵᱚᱱ᱾ ᱪᱮᱫ ᱵᱚᱱ ᱵᱟᱦᱟᱭᱟ? ᱠᱩᱲᱤ ᱜᱤᱫᱽᱨᱟᱹ ᱵᱚᱱ ᱤᱛᱩᱫ ᱠᱚᱣᱟ ᱢᱚᱞᱚᱝ ᱨᱮ᱾ ᱱᱚᱣᱟ ᱵᱟᱦᱟ ᱫᱤᱥᱟᱹ ᱠᱟᱛᱮ ᱜᱮ ᱜᱤᱫᱽᱨᱟᱹ ᱢᱚᱞᱚᱝ ᱨᱮᱵᱚᱱ ᱴᱤᱠᱟᱹᱜ ᱠᱚᱣᱟ, ᱟᱭᱳ ᱠᱚ ᱴᱤᱠᱟᱹᱜᱚᱜᱼᱟ᱾ ᱱᱚᱣᱟ ᱡᱟᱝ ᱵᱟᱦᱟ ᱫᱤᱥᱟᱹ ᱠᱟᱛᱮ ᱜᱮ ᱡᱚᱠᱷᱚᱱ ᱠᱚ ᱜᱚᱸᱰᱟ, ᱢᱚᱞᱚᱝ ᱠᱚ ᱵᱷᱤᱲᱟᱹᱣᱟ᱾ ᱱᱚᱣᱟ ᱢᱤᱫᱴᱟᱝ ᱡᱟᱦᱮᱨ ᱛᱷᱟᱱ ᱠᱟᱱᱟ, ᱠᱚᱲᱟᱢ ᱢᱤᱫᱴᱟᱝ ᱢᱟᱹᱡᱷᱤ ᱛᱷᱟᱱ ᱠᱟᱱᱟ᱾ ᱱᱚᱰᱮ ᱴᱷᱟᱹᱠᱩᱨᱟᱜ ᱛᱷᱟᱱ, ᱴᱷᱟᱹᱠᱨᱟᱹᱱᱟᱜ ᱛᱷᱟᱱ᱾ ᱱᱚᱰᱮ ᱢᱟᱨᱟᱝ ᱵᱩᱨᱩᱣᱟᱜ ᱛᱷᱟᱱ, ᱱᱚᱰᱮ ᱡᱟᱦᱮᱨ ᱮᱨᱟᱜ ᱛᱷᱟᱱ᱾ ᱛᱟᱦᱞᱮ ᱦᱚᱲᱢᱚ ᱛᱟᱞᱟᱨᱮ ᱱᱚᱣᱟ ᱥᱯᱟᱨᱢ ᱢᱮᱱᱟᱜ ᱠᱚᱣᱟ, ᱱᱚᱰᱮ ᱡᱟᱹᱲ ᱢᱮᱱᱟᱜᱼᱟ, ᱢᱟᱹᱱᱢᱤᱭᱟᱜ ᱡᱟᱹᱲ, ᱯᱤᱴᱩᱭᱩᱴᱟᱨᱤ ᱜᱨᱚᱱᱛᱷᱤ ᱨᱮ ᱱᱚᱣᱟ ᱢᱮᱱᱟᱜᱼᱟ᱾ ᱛᱤᱱ ᱢᱟᱨᱟᱝ ᱵᱤᱜᱽᱜᱟᱱ ᱨᱮᱱᱟᱜ ᱠᱟᱛᱷᱟ ᱢᱮᱱᱟᱜᱼᱟ᱾ ᱛᱟᱦᱞᱮ ᱩᱱᱤ ᱚᱱᱟ ᱡᱟᱦᱮᱨ ᱚᱱᱟ ᱦᱩᱭᱱᱟ, ᱟᱨᱟᱫᱷᱚᱱ ᱠᱮᱫᱟᱞᱮ, ᱥᱤᱨᱡᱚᱱ ᱠᱮᱫᱟᱞᱮ᱾ ᱢᱤᱫ ᱥᱮᱨᱢᱟ ᱵᱟᱦᱟ ᱟᱹᱪᱩᱨᱮᱱ ᱠᱷᱟᱱ ᱚᱸᱰᱮ ᱵᱟᱞᱮ ᱛᱟᱲᱟᱢ ᱯᱟᱨᱚᱢ ᱫᱟᱲᱮᱭᱟᱜ ᱠᱟᱱᱟ, ᱮᱱᱮᱡ ᱟᱹᱪᱩᱨ ᱟᱞᱮ ᱫᱚ ᱢᱮᱱᱟᱜ ᱞᱮᱭᱟ ᱱᱤᱛᱚᱜ ᱫᱚ ᱱᱚᱝᱠᱟ 40-45 ᱡᱚᱱ ᱦᱚᱲ ᱞᱮ ᱥᱮᱱ ᱠᱟᱱᱟ ᱟᱨ ᱫᱟᱨᱟᱢ ᱠᱟᱜ ᱞᱮᱭᱟ ᱠᱚ᱾ ᱢᱮᱞᱟᱨᱯᱩᱨ ᱠᱷᱚᱱ ᱤᱫᱤ ᱠᱮᱫ ᱞᱮᱭᱟ, ᱟᱹᱜᱩ ᱠᱮᱫ ᱞᱮᱭᱟ ᱠᱚ, ᱚᱱᱟ ᱵᱮᱵᱚᱥᱛᱷᱟ ᱠᱟᱫᱟ ᱠᱚ᱾ ᱢᱤᱫᱴᱟᱝ ᱥᱠᱩᱞ ᱢᱮᱱᱟᱜᱼᱟ, ᱚᱸᱰᱮ ᱠᱚ ᱫᱚᱦᱚ ᱠᱮᱫ ᱞᱮᱭᱟ᱾ ᱠᱩᱲᱤ ᱦᱚᱯᱚᱱ ᱠᱚ ᱡᱚᱛᱚᱱ ᱠᱟᱛᱮ ᱠᱚ ᱫᱚᱦᱚ ᱟᱠᱟᱫ ᱠᱚᱣᱟ, ᱡᱟᱛᱮ ᱱᱩᱠᱩᱣᱟᱜ ᱧᱤᱫᱟᱹ ᱧᱩᱛᱟᱹ ᱩᱰᱩᱠ ᱨᱮᱱᱟᱜ ᱠᱳᱱᱳ ᱚᱥᱩᱵᱤᱫᱷᱟ ᱵᱟᱝ ᱦᱩᱭᱩᱜ᱾ ᱟᱠᱚ ᱠᱚ ᱦᱚᱨᱦᱚ ᱟᱠᱟᱫ ᱠᱚᱣᱟ, ᱚᱱᱟ ᱵᱮᱵᱚᱥᱛᱷᱟ ᱞᱮᱫᱟ ᱠᱚ᱾ ᱤᱧ ᱢᱮᱛᱟᱫ ᱠᱚ ᱛᱟᱦᱮᱸᱫ, ᱱᱚᱣᱟ ᱯᱮ ᱵᱮᱵᱚᱥᱛᱷᱟᱭ ᱠᱟᱱᱟ, ᱛᱟᱦᱚᱞᱮ ᱠᱷᱟᱱ ᱦᱚᱲ ᱠᱚ ᱦᱤᱡᱩᱜᱼᱟ, ᱵᱟᱠᱷᱟᱱ ᱫᱚ ᱵᱚᱸᱜᱟ ᱥᱟᱵ ᱫᱚ ᱟᱵᱚ ᱦᱚᱲ ᱡᱩᱫᱤ ᱡᱚᱛᱚᱱ ᱵᱟᱭ ᱧᱟᱢᱟ, ᱵᱚᱸᱜᱟ ᱞᱮᱠᱟ ᱱᱮᱢᱟᱪᱟᱨ ᱵᱟᱭ ᱧᱟᱢ ᱮᱫᱟ, ᱪᱮᱫᱟᱜ ᱦᱤᱡᱩᱜᱼᱟ? ᱵᱚᱸᱜᱟ ᱠᱚ ᱚᱯᱚᱢᱟᱱᱚᱜ ᱛᱟᱯᱮᱭᱟ᱾ ᱛᱟᱦᱚᱞᱮ ᱚᱱᱮ ᱚᱱᱟ ᱢᱚᱦᱟᱢᱩᱱᱤ ᱚᱱᱟ ᱵᱟᱝ ᱜᱟᱱᱚᱜ ᱠᱟᱱᱟ᱾ ᱢᱤᱫ ᱥᱮᱨᱢᱟ ᱯᱟᱨᱚᱢ ᱠᱷᱚᱱ ᱩᱱᱤ ᱯᱚᱝ ᱮ ᱴᱷᱮᱞᱟᱣ ᱠᱟᱫᱟ᱾ ᱵᱟᱨ ᱥᱮᱨᱢᱟ ᱛᱮ ᱯᱮᱭᱟ ᱯᱚᱝ ᱩᱰᱩᱠ ᱠᱟᱱᱟ ᱥᱟᱢᱟᱝ ᱨᱮᱱᱟᱜ᱾ 5 ᱥᱮᱨᱢᱟ ᱨᱮ ᱡᱟᱦᱟᱸ ᱞᱮ ᱢᱟᱜ ᱢᱚᱬᱮᱭᱮᱱ ᱫᱚ, ᱱᱚᱣᱟ ᱥᱟᱠᱟᱢ ᱛᱮ ᱯᱮᱨᱮᱡ ᱠᱟᱛᱮ ᱵᱟᱦᱟ ᱫᱟᱨᱥᱟ ᱫᱟᱞᱮᱱᱟ᱾ ᱟᱨ ᱥᱟᱢᱟᱝ ᱨᱮ ᱯᱮᱭᱟ, ᱚᱱᱟ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱯᱮᱭᱟ ᱯᱚᱝ ᱩᱰᱩᱠ ᱮᱱᱟ, ᱚᱱᱟ ᱦᱚᱲ ᱯᱟᱨᱚᱢ ᱫᱟᱲᱮᱭᱮᱱᱟ᱾ ᱚᱱᱟ ᱮᱞᱟᱠᱟ ᱨᱮᱱ ᱥᱤᱠᱟᱹᱨᱤᱯᱟᱲᱟ, ᱥᱟᱦᱮᱵᱽᱜᱚᱸᱡᱽ, ᱯᱟᱹᱠᱩᱲ, ᱚᱱᱟ ᱤᱭᱟᱹ ᱫᱷᱟᱨᱮ ᱨᱮᱱ ᱢᱩᱞᱚᱴᱤ, ᱚᱱᱟ ᱦᱚᱲ ᱦᱮᱡ ᱠᱟᱛᱮ ᱠᱚ ᱪᱚᱢᱠᱟᱣ ᱮᱱᱟ ᱠᱚ, ᱰᱩᱢᱠᱟᱹ ᱦᱚᱲ ᱠᱟᱱᱟ ᱠᱚ, ᱢᱟᱨᱮ ᱦᱚᱲ ᱠᱟᱱᱟ ᱠᱚ, ᱢᱟᱨᱮ ᱫᱤᱥᱚᱢ ᱨᱮᱱ ᱦᱚᱲ᱾ ᱱᱩᱠᱩ ᱟᱠᱚᱨᱮᱱ ᱡᱟᱦᱟᱸ ᱟᱹᱛᱩ ᱠᱚ ᱵᱚᱜᱮ ᱛᱚ ᱠᱩᱲᱤ ᱜᱤᱫᱽᱨᱟᱹ ᱠᱚ ᱨᱟᱜ ᱠᱮᱫᱟ ᱠᱚ, ᱟᱭᱳ ᱦᱚᱲ ᱠᱚ᱾ ᱛᱟᱦᱞᱮ ᱚᱱᱟ ᱟᱵᱚ ᱵᱟᱧᱪᱟᱣ ᱱᱟᱠᱚ᱾ ᱱᱚᱣᱟ ᱟᱹᱛᱩ ᱨᱮᱱᱟᱜ ᱜᱮᱴᱟᱯ ᱱᱤᱛᱚᱜ ᱪᱮᱧᱡᱽ ᱟᱠᱟᱱᱟ᱾ ᱚᱸᱰᱮ ᱡᱟᱦᱟᱸᱭ ᱦᱚᱲᱟᱜ ᱚᱲᱟᱜ ᱨᱮ ᱯᱷᱚᱥᱚᱞ ᱦᱩᱭ ᱠᱟᱛᱮ ᱡᱚᱢ ᱵᱟᱝ ᱡᱩᱴᱟᱹᱜ ᱠᱟᱱ ᱛᱟᱦᱮᱸᱫ, ᱱᱤᱛᱚᱜ ᱧᱮᱞ ᱠᱚᱢ ᱨᱟᱴ ᱨᱟᱴ ᱢᱩᱨᱟᱹᱭ ᱛᱚᱞ ᱟᱠᱟᱱᱟ᱾ ᱤᱱᱟᱹ ᱫᱷᱤᱨᱤ ᱦᱟᱥᱟ ᱨᱮᱜᱮ ᱱᱩᱠᱩᱣᱟᱜ ᱩᱱᱟᱹᱜ ᱚᱵᱚᱥᱛᱷᱟ ᱦᱩᱭ ᱟᱠᱟᱱᱟ᱾ ᱛᱟᱦᱞᱮ ᱱᱚᱜᱼᱚᱭ ᱡᱮ ᱱᱚᱣᱟ ᱨᱮᱱᱟᱜ ᱵᱮᱵᱚᱥᱛᱷᱟ ᱢᱮᱱᱟᱜ ᱛᱟᱵᱚᱱ ᱫᱚ, ᱚᱱᱟ ᱡᱟᱦᱟᱸ ᱫᱟᱨᱮ ᱨᱮ ᱟᱞᱮ ᱵᱟᱝᱞᱮ ᱟᱹᱪᱩᱨ ᱫᱟᱲᱮᱭᱟᱜ ᱠᱟᱱ ᱛᱟᱦᱮᱸᱱ, ᱚᱱᱟ ᱫᱟᱨᱮ ᱥᱚᱡᱷᱮᱭᱮᱱᱟ, ᱮᱱᱮᱡ ᱟᱹᱪᱩᱨ ᱜᱟᱱᱚᱜ ᱠᱟᱱᱟ᱾ ᱱᱚᱣᱟ ᱫᱚ ᱠᱳᱱᱳ ᱜᱚᱞᱯᱚ ᱠᱟᱛᱷᱟ ᱫᱚ ᱵᱟᱝ, ᱠᱟᱹᱢᱤ ᱛᱟᱞᱟᱛᱮ ᱱᱚᱣᱟ ᱠᱟᱛᱷᱟ ᱟᱞᱮᱭᱟᱜ ᱡᱤᱣᱤ ᱛᱟᱞᱟᱨᱮ ᱢᱮᱱᱟᱜᱼᱟ ᱡᱮ ᱱᱩᱱ ᱢᱟᱨᱟᱝᱟᱜ ᱠᱟᱱᱟ ᱟᱵᱚ ᱱᱚᱣᱟ ᱠᱟᱛᱷᱟ᱾ ᱛᱟᱦᱞᱮ ᱚᱱᱟ ᱫᱤᱥᱚᱢ ᱨᱮᱱᱟᱜ ᱚᱱᱟ ᱵᱟᱦᱟ ᱪᱟᱞᱟᱜ ᱠᱟᱱᱟ, ᱢᱟᱜ ᱢᱚᱬᱮ ᱦᱩᱭᱩᱜ ᱠᱟᱱᱟ᱾ ᱱᱚᱣᱟ ᱧᱮᱞ ᱠᱟᱛᱮ ᱢᱩᱨᱟᱞᱯᱩᱨ ᱢᱤᱫᱴᱟᱝ ᱡᱟᱭᱜᱟ ᱨᱮ, ᱚᱸᱰᱮ ᱛᱤᱱᱟᱹᱜ ᱮᱠᱚᱨ ᱡᱟᱭᱜᱟ, 11 ᱮᱠᱚᱨ ᱡᱟᱭᱜᱟ ᱱᱤᱭᱮ ᱡᱟᱦᱮᱨ ᱠᱟᱱᱟ᱾ ᱛᱤᱱ ᱢᱟᱨᱟᱝ ᱵᱩᱡᱮᱫ ᱛᱟᱵᱚᱱᱟ ᱯᱮ? ᱫᱤᱠᱩ ᱠᱚ ᱫᱚᱠᱷᱚᱞ ᱟᱠᱟᱫᱟ᱾ ᱚᱸᱰᱮ ᱦᱚᱸ ᱵᱟᱨᱭᱟ ᱫᱟᱨᱮ ᱢᱮᱱᱟᱜᱼᱟ, ᱵᱳᱫᱷᱚᱭ ᱯᱮ ᱦᱚᱲᱮᱢ ᱦᱟᱹᱲᱩᱵ ᱞᱮᱠᱷᱟᱱ ᱵᱟᱝ ᱠᱩᱲᱟᱹᱜᱼᱟ, ᱩᱱ ᱢᱟᱨᱟᱝ ᱥᱟᱨᱡᱚᱢ ᱫᱟᱨᱮ᱾ ᱱᱚᱣᱟ ᱦᱚᱭᱛᱳ ᱛᱤᱱᱟᱹᱜ ᱦᱟᱡᱟᱨ ᱵᱚᱪᱷᱚᱨ ᱨᱮᱱᱟᱜ ᱠᱟᱱᱟ, ᱛᱟᱨ ᱦᱤᱥᱟᱹᱵ ᱵᱟᱹᱱᱩᱜᱼᱟ᱾ ᱛᱟᱨ ᱢᱟᱱᱮ ᱚᱱᱟ ᱮᱞᱟᱠᱟ ᱨᱮᱜᱮ ᱟᱵᱚ ᱦᱚᱲ ᱮᱞᱟᱠᱟ ᱛᱟᱦᱮᱸ ᱠᱟᱱᱟ ᱛᱚ᱾ ᱛᱟᱦᱞᱮ ᱚᱸᱰᱮ ᱦᱚᱸ ᱚᱱᱟ ᱟᱵᱮ ᱱᱚᱣᱟ ᱡᱟᱦᱮᱨ ᱵᱮᱨᱮᱫ ᱠᱟᱛᱮ ᱚᱱᱟ ᱢᱩᱨᱟᱞᱯᱩᱨ ᱨᱮ ᱟᱞᱮᱭᱟᱜ ᱤᱭᱩᱱᱤᱴ ᱢᱮᱱᱟᱜᱼᱟ᱾ ᱱᱚᱣᱟ ᱫᱚ ᱮᱠᱫᱚᱢ ᱡᱷᱟᱲᱠᱷᱚᱸᱰ ᱵᱚᱰᱟᱨ, ᱱᱚᱰᱮ ᱞᱮ ᱵᱚᱸᱜᱟᱭᱟ, ᱥᱤᱢᱟᱹ ᱥᱟᱹᱲᱤ ᱫᱚ ᱡᱷᱟᱲᱠᱷᱚᱸᱰ ᱵᱚᱰᱟᱨ ᱨᱮ ᱪᱟᱞᱟᱜ ᱦᱩᱭᱩᱜᱼᱟ᱾ ᱦᱟᱱᱛᱮᱱ ᱠᱚ ᱦᱤᱡᱩᱜᱼᱟ, ᱟᱵᱚ ᱧᱩᱛᱩᱢ ᱯᱮ ᱟᱸᱡᱚᱢ ᱟᱠᱟᱫ ᱛᱟᱠᱚᱣᱟ, ᱥᱮᱬᱟ ᱥᱮᱬᱟ ᱫᱷᱩᱱᱤ ᱥᱚᱨᱮᱱ ᱢᱮᱱᱟᱭᱟ, ᱩᱱᱤ ᱦᱮᱡ ᱠᱟᱱᱟᱭ, ᱤᱝᱞᱚᱱᱰ ᱨᱮ ᱛᱟᱦᱮᱱᱟᱭ, ᱩᱱᱤ ᱚᱸᱰᱮ ᱫᱷᱚᱨᱚᱢ ᱥᱚᱵᱷᱟ ᱨᱮ ᱤᱧᱟᱹᱜ ᱧᱩᱛᱩᱢ ᱟᱸᱡᱚᱢ ᱠᱟᱫᱟ ᱠᱚ, ᱦᱮᱡ ᱠᱟᱱᱟ, ᱜᱩᱨᱩ ᱦᱚᱲ ᱥᱚᱸᱜᱮ ᱧᱟᱯᱟᱢᱟᱹᱧ᱾ ᱛᱟᱦᱞᱮ ᱱᱚᱜᱼᱚ ᱱᱚᱣᱟ ᱟᱵᱚ ᱵᱚᱸᱜᱟ ᱵᱩᱨᱩᱣᱟᱜ ᱱᱩᱱ ᱢᱟᱨᱟᱝᱟᱜ ᱟᱵᱚ ᱢᱮᱱᱟᱜᱼᱟ᱾ ᱯᱮᱱᱮ ᱵᱚᱭᱦᱟ ᱥᱮᱨᱢᱟᱯᱩᱨᱤ ᱨᱮ ᱵᱚᱭᱦᱟ ᱥᱟᱹᱜᱟᱹᱭ ᱨᱮᱠᱚ ᱛᱟᱦᱮᱸᱭᱮᱱᱟ᱾ ᱱᱩᱠᱩ ᱫᱚ ᱡᱟᱦᱮᱨ ᱮᱨᱟᱭ ᱢᱟᱨᱟᱝᱟ, ᱢᱟᱨᱟᱝ ᱵᱩᱨᱩ ᱫᱚ ᱥᱮ ᱞᱤᱴᱟᱹ ᱫᱚᱭ ᱜᱚᱰᱮᱛ ᱜᱤᱨᱤ ᱠᱮᱭᱟ, ᱦᱟᱱᱛᱮᱱᱟᱜ ᱠᱟᱛᱷᱟ ᱱᱚᱛᱮ ᱥᱟᱱᱟᱢ ᱴᱷᱟᱹᱠᱩᱨᱟᱜ ᱠᱟᱛᱷᱟᱭ ᱠᱚᱨᱟᱣ ᱠᱮᱭᱟ᱾ ᱡᱟᱦᱮᱨ ᱮᱨᱟ ᱫᱚ ᱵᱷᱤᱛᱨᱤ ᱨᱮ ᱜᱮᱡ ᱠᱮᱭᱟᱭ, ᱜᱩᱨᱤᱡ ᱠᱮᱭᱟᱭ, ᱡᱚᱜ ᱠᱮᱭᱟᱭ, ᱨᱟᱪᱟ ᱠᱮᱭᱟᱭ, ᱴᱷᱟᱹᱠᱨᱟᱹᱱᱟᱜ ᱡᱚᱛᱚ ᱠᱟᱹᱢᱤ ᱨᱮ ᱱᱩᱭ ᱜᱚᱲᱚ᱾ ᱱᱚᱣᱟ ᱛᱮᱜᱮ ᱩᱱᱤ ᱫᱚ ᱫᱟᱹᱲᱩᱣᱟᱹ ᱛᱟᱭ, ᱚᱱᱟ ᱫᱚ ᱫᱟᱹᱲᱩᱣᱟᱹ, ᱚᱱᱟ ᱡᱚᱛᱚ ᱯᱟᱯ, ᱵᱟᱹᱲᱤᱡ ᱚᱨᱥᱚᱝ, ᱯᱮ ᱯᱩᱨᱤ ᱨᱮᱱᱟᱜ ᱵᱟᱹᱲᱤᱡ ᱚᱨᱥᱚᱝ ᱱᱩᱭ ᱡᱚᱛᱚᱭ ᱡᱚᱜ ᱡᱷᱟᱲ ᱜᱤᱰᱤ ᱠᱟᱜ ᱠᱟᱱᱟ᱾ ᱩᱱ ᱢᱟᱨᱟᱝ ᱟᱭᱳᱭ ᱠᱮᱴᱮᱡᱟ ᱟᱵᱚᱨᱮᱱ᱾ ᱟᱵᱚ ᱡᱩᱫᱤ ᱭᱩ ᱚᱲᱟᱜ ᱨᱮ ᱠᱮᱴᱮᱡ ᱛᱟᱦᱮᱱᱟ, ᱚᱲᱟᱜ ᱨᱮᱱᱟᱜ ᱡᱚᱛᱚ ᱨᱚᱠᱚᱢ ᱚᱸᱡᱽᱨᱟ ᱭᱩ ᱡᱚᱛᱚ ᱜᱮᱡ ᱜᱩᱨᱤᱡ ᱛᱮ ᱦᱟᱱᱟ ᱚᱲᱟᱜ ᱠᱚᱬ ᱠᱚᱬ ᱨᱮᱱᱟᱜ ᱡᱚᱜ ᱩᱰᱩᱠ ᱠᱟᱛᱮ ᱫᱤᱱ ᱦᱤᱞᱳᱜ ᱞᱮᱯᱚ ᱟᱵᱚ᱾ ᱡᱩᱫᱤ ᱭᱩ ᱵᱟᱭ ᱛᱟᱦᱮᱱᱟ, ᱪᱮᱫ ᱪᱤᱠᱟᱹᱜᱼᱟ? ᱜᱩᱰᱩ ᱠᱚ ᱵᱩᱨᱩᱡᱟ, ᱪᱩᱴᱤᱭᱟᱹ ᱠᱚ ᱵᱩᱨᱩᱡᱟ, ᱚᱲᱟᱜ ᱨᱮᱱ ᱠᱩᱲᱤ ᱜᱤᱫᱽᱨᱟᱹ ᱠᱚ ᱰᱚᱢ ᱦᱟᱹᱰᱤᱜᱼᱟ, ᱡᱟᱦᱟᱸᱭ ᱢᱟᱱᱛᱮ ᱚᱲᱟᱜ ᱠᱚ ᱵᱚᱞᱚᱱᱟ, ᱭᱩᱭ ᱛᱟᱦᱮᱱ ᱠᱷᱟᱱ ᱠᱚ ᱵᱟᱭ ᱵᱚᱞᱚ ᱦᱚᱪᱚᱜᱼᱟ᱾ ᱟᱹᱛᱩ ᱨᱮ ᱚᱱᱠᱟ ᱡᱟᱦᱮᱨ ᱮᱨᱟᱭ ᱛᱟᱦᱮᱱ ᱠᱷᱟᱱ ᱫᱚ ᱢᱤᱫᱴᱟᱝ ᱵᱟᱹᱲᱤᱡ ᱚᱨᱥᱚᱝ ᱵᱚᱸᱜᱟ ᱪᱤᱞᱤ ᱦᱚᱸ ᱵᱟᱭ ᱵᱚᱞᱚ ᱦᱚᱪᱚ ᱟᱠᱚᱣᱟ᱾ ᱟᱵᱚᱱᱟᱜ ᱰᱟᱹᱱ ᱡᱩᱜᱤᱱ ᱵᱚᱱᱫᱚ ᱨᱮᱱᱟᱜ ᱱᱚᱣᱟ ᱢᱤᱫᱴᱟᱝ ᱡᱚᱛᱚ ᱠᱷᱚᱱᱟᱜ ᱢᱟᱨᱟᱝ ᱯᱚᱞᱤᱥᱤ ᱠᱟᱱᱟ᱾ ᱟᱵᱚ ᱦᱚᱲ ᱠᱚ ᱞᱟᱹᱭᱟ, ᱡᱟᱦᱮᱨ ᱯᱮ ᱛᱟᱦᱮᱸ ᱞᱮᱱᱠᱷᱟᱱ ᱰᱟᱹᱱ ᱠᱚ ᱦᱤᱡᱩᱜᱼᱟ᱾ ᱠᱷᱩᱵ ᱵᱟᱡᱮ ᱠᱟᱛᱷᱟ, ᱵᱟᱠᱚ ᱵᱟᱲᱟᱭᱟ᱾ ᱡᱟᱦᱮᱨ ᱨᱮ ᱡᱟᱦᱮᱨ ᱮᱨᱟ ᱵᱟᱭ ᱛᱟᱦᱮᱸ ᱞᱮᱱᱠᱷᱟᱱ ᱚᱱᱟ ᱵᱟᱹᱲᱤᱡ ᱚᱨᱥᱚᱝ ᱦᱤᱡᱩᱜᱼᱟ᱾ ᱚᱲᱟᱜ ᱡᱮ ᱭᱩ ᱵᱟᱭ ᱛᱟᱦᱮᱱᱟ, ᱚᱲᱟᱜ ᱨᱮ ᱥᱟᱱᱟᱢ ᱡᱮ ᱦᱟᱹᱱᱤ ᱱᱟᱹᱭ ᱠᱚ ᱵᱚᱞᱚᱱᱟ᱾ ᱭᱩ ᱜᱮ ᱜᱤᱫᱽᱨᱟᱹ ᱫᱚ ᱦᱚᱲ ᱠᱚᱣᱟ᱾ ᱭᱩ ᱡᱩᱫᱤ ᱡᱟᱦᱟᱸ ᱚᱲᱟᱜ ᱨᱮ ᱠᱮᱴᱮᱡ ᱢᱮᱱᱟᱭᱟ, ᱟᱵᱚ ᱯᱚᱝᱲᱟ ᱴᱷᱤᱠ ᱠᱚ ᱦᱟᱨᱟᱜᱼᱟ᱾ ᱵᱟᱵᱟ ᱛᱚ ᱫᱤᱥᱚᱢ ᱨᱮᱱᱟᱜ ᱥᱟᱱᱟᱢ ᱠᱟᱹᱢᱤ ᱨᱮ ᱟᱭᱩᱯᱟᱹ ᱨᱮ ᱩᱱᱤ ᱡᱚᱦᱚᱲ ᱜᱮ ᱢᱮᱱᱟᱭᱟ᱾ ᱛᱤᱱᱨᱮ ᱧᱮᱞᱮᱭᱟ ᱚᱲᱟᱜ ᱨᱮ ᱜᱤᱫᱽᱨᱟᱹ ᱰᱚᱢ ᱦᱟᱹᱰᱤᱜ ᱠᱟᱱᱟ ᱥᱮ ᱪᱮᱫ ᱪᱤᱠᱟᱹ, ᱛᱤᱱᱨᱮ ᱜᱤᱫᱽᱨᱟᱹ ᱦᱤᱡᱩᱜ ᱠᱟᱱᱟ ᱥᱮ ᱵᱟᱭ ᱦᱤᱡᱩᱜ ᱠᱟᱱᱟ, ᱠᱩᱲᱤ ᱜᱤᱫᱽᱨᱟᱹ ᱨᱩᱣᱟᱹᱲ ᱠᱟᱱᱟ ᱥᱮ ᱵᱟᱭ ᱨᱩᱣᱟᱹᱲ ᱠᱟᱱᱟ, ᱭᱩ ᱠᱤᱱᱛᱩ ᱴᱷᱤᱠᱮ ᱞᱚᱠᱠᱷᱚᱭᱟ᱾ ᱢᱤᱫᱴᱟᱝ ᱜᱤᱫᱽᱨᱟᱹ ᱡᱩᱫᱤ ᱵᱟᱹᱲᱤᱡᱚᱜ ᱠᱷᱟᱱ, ᱯᱳᱭᱞᱳ ᱠᱤᱱᱛᱩ ᱭᱩ ᱥᱚᱱᱫᱷᱟᱱᱮ ᱧᱟᱢᱟ᱾ ᱡᱮ ᱰᱚᱢ ᱦᱟᱹᱰᱤᱜ ᱠᱟᱱᱟ ᱥᱮ ᱮᱴᱟᱜ ᱦᱟᱱᱛᱮ ᱱᱟᱛᱮ ᱪᱟᱞᱟᱜ ᱠᱟᱱᱟᱭ, ᱭᱩᱭ ᱯᱳᱭᱞᱳᱭ ᱵᱩᱡᱟ᱾ ᱛᱟᱦᱞᱮ ᱩᱱᱤ ᱚᱱᱟ ᱭᱩ ᱡᱟᱦᱟᱸᱭ ᱚᱲᱟᱜ ᱨᱮ ᱛᱟᱦᱮᱸ, ᱚᱱᱟ ᱥᱚᱲᱟ ᱵᱷᱟᱜᱮᱭᱟ᱾ ᱚᱱᱟ ᱞᱮᱠᱟᱛᱮ ᱟᱵᱚ ᱡᱟᱦᱮᱨ ᱨᱮ ᱡᱩᱫᱤ ᱡᱟᱦᱮᱨ ᱮᱨᱟᱭ ᱛᱟᱦᱮᱱᱟ, ᱵᱟᱹᱲᱤᱡ ᱚᱨᱥᱚᱝ ᱡᱚᱛᱚᱭ ᱵᱚᱞᱚᱭᱟ᱾ ᱢᱤᱫᱴᱟᱝ ᱟᱞᱮ ᱚᱵᱷᱤᱜᱽᱜᱚᱛᱟ ᱢᱮᱱᱟᱜᱼᱟ, ᱡᱟᱦᱟᱸ ᱡᱟᱦᱟᱸ ᱡᱟᱭᱜᱟ ᱨᱮ ᱱᱚᱣᱟ ᱠᱟᱹᱢᱤ ᱠᱟᱱᱟ, ᱰᱟᱹᱱ ᱵᱚᱞᱮ ᱠᱳᱱᱳ ᱵᱚᱥᱛᱩ ᱚᱱᱟ ᱚᱲᱟᱜ ᱨᱮ ᱵᱟᱹᱱᱩᱜᱼᱟ᱾ ᱟᱞᱮ ᱱᱚᱣᱟ ᱡᱟᱦᱮᱨ ᱵᱮᱨᱮᱫ ᱛᱟᱞᱟᱛᱮ ᱥᱟᱹᱜᱩᱱ ᱴᱷᱤᱞᱤ ᱞᱮ ᱫᱚᱲᱚᱢ ᱦᱚᱴᱚ ᱠᱟᱜᱼᱟ ᱚᱸᱰᱮ᱾ ᱚᱱᱟ ᱥᱟᱹᱜᱩᱱ ᱴᱷᱤᱞᱤ ᱫᱟᱜ 1000 ᱴᱤ ᱚᱡᱷᱟ ᱛᱮᱦᱚᱸ ᱵᱟᱠᱚ ᱫᱟᱲᱮᱭᱟᱜᱼᱟ, ᱚᱱᱟ ᱩᱱᱟᱹᱜ ᱫᱟᱲᱮ ᱢᱮᱱᱟᱜᱼᱟ᱾ ᱱᱚᱣᱟ ᱱᱟᱭᱠᱮ ᱨᱟᱪᱟ ᱨᱮ ᱫᱚᱲᱚᱢ ᱛᱟᱦᱮᱱᱟ᱾ ᱫᱤᱥᱚᱢ ᱵᱚᱸᱜᱟᱜ ᱠᱟᱱᱟ, ᱚᱱᱟ ᱟᱨᱟᱫᱷᱚᱱ ᱠᱟᱛᱮ ᱤᱫᱤ, ᱚᱱᱟ ᱟᱨᱟᱫᱷᱚᱱ ᱟᱹᱪᱩᱨ ᱵᱷᱮᱨᱟᱣ ᱦᱩᱭᱩᱜᱼᱟ, ᱮᱢᱱᱤ ᱛᱮᱫᱚ ᱵᱟᱝ ᱛᱮᱭᱟᱨᱚᱜᱼᱟ᱾ ᱛᱟᱦᱞᱮ ᱚᱱᱟ ᱵᱚᱸᱜᱟ ᱛᱟᱞᱟᱛᱮ ᱡᱟᱦᱟᱸᱭ ᱥᱤᱢᱟᱹ ᱥᱟᱹᱲᱮ ᱵᱚᱱ ᱮᱢᱟᱭ ᱫᱚ, ᱚᱱᱟ ᱛᱟᱞᱟᱛᱮ ᱥᱤᱢᱟᱹ ᱨᱮ ᱡᱚᱛᱚ ᱥᱟᱱᱟᱢ ᱵᱟᱹᱲᱤᱡ ᱵᱚᱸᱜᱟ ᱠᱚ ᱵᱚᱫᱷᱟᱣᱚᱜᱼᱟ᱾ ᱱᱚᱣᱟ ᱫᱚ ᱠᱩᱰᱟᱹᱢ ᱱᱟᱭᱠᱮ ᱡᱟᱦᱮᱨ ᱨᱮᱱᱟᱜ ᱠᱩᱰᱟᱹᱢ ᱨᱮ, ᱢᱟᱱᱮ ᱥᱤᱢᱟᱹ ᱨᱮ ᱞᱮᱸᱜᱟ ᱛᱤ ᱛᱮ ᱦᱮᱸᱫᱮ ᱥᱤᱢ, ᱦᱮᱸᱫᱮ ᱵᱩᱥᱟᱹᱜ ᱠᱟᱞᱚᱴ ᱠᱤ ᱥᱤᱢ ᱯᱮᱴᱮᱨ ᱛᱚᱯᱟᱜ ᱠᱟᱛᱮ ᱵᱤᱱ ᱜᱩᱨᱤᱡ ᱛᱮ, ᱵᱤᱱ ᱚᱬᱦᱮ ᱛᱮ, ᱥᱟᱠᱟᱢ ᱨᱮᱱᱟᱜ ᱩᱞᱴᱟᱹ ᱫᱷᱟᱨᱮ ᱨᱮ ᱮᱢ ᱠᱟᱛᱮ ᱢᱮᱛᱟᱭᱟᱭ, ᱱᱩᱭ ᱫᱚ ᱵᱟᱹᱲᱤᱡ ᱵᱟᱠᱟ ᱥᱮᱴᱤᱭᱟᱹ ᱠᱚ ᱢᱮᱛᱟᱭᱟ, ᱡᱚᱦᱟᱨ ᱜᱚᱸᱥᱟᱭ ᱢᱚᱸᱥᱟᱭ ᱵᱟᱠᱚ ᱢᱮᱛᱟᱭᱟ᱾ ᱡᱟᱦᱮᱨ ᱨᱮᱱᱟᱜ ᱛᱤᱱᱟᱹᱜ ᱥᱟᱯᱟᱵ ᱛᱟᱦᱮᱱᱟ, ᱚᱸᱰᱮ ᱵᱟᱝ ᱪᱟᱞᱟᱜᱼᱟ᱾ ᱠᱟᱹᱯᱤ ᱵᱟᱝ ᱪᱟᱞᱟᱜᱼᱟ, ᱡᱚᱱᱚᱜ ᱵᱟᱝ ᱪᱟᱞᱟᱜᱼᱟ, ᱦᱟᱴᱟᱜ ᱵᱟᱝ ᱪᱟᱞᱟᱜᱼᱟ, ᱪᱮᱫ ᱦᱚᱸ ᱵᱟᱝ ᱪᱟᱞᱟᱜᱼᱟ᱾ ᱞᱮᱸᱜᱟ ᱛᱤ ᱛᱮ ᱯᱮᱴᱮᱨ ᱛᱚᱯᱟᱜ ᱠᱟᱛᱮ ᱛᱟᱭᱚᱢ ᱫᱷᱟᱨᱮ ᱨᱮᱠᱚ ᱵᱚᱸᱜᱟᱭᱟ, ᱠᱩᱰᱟᱹᱢ ᱨᱮ᱾ ᱪᱮᱫᱟᱜ? ᱞᱮᱸᱜᱟ ᱛᱤ ᱪᱮᱫᱟᱜ? ᱡᱚᱡᱚᱢ ᱛᱤ ᱪᱮᱫᱟᱜ? ᱞᱮᱸᱜᱟ ᱛᱤ ᱫᱚ ᱟᱵᱚ ᱡᱮᱣᱮᱫ ᱵᱚᱸᱜᱟ ᱟᱫᱷᱟᱨ ᱠᱟᱱᱟ, ᱩᱱᱠᱩ ᱵᱚᱱ ᱮᱢᱟ ᱠᱚᱣᱟ, ᱥᱟᱢᱟᱝ ᱨᱮ ᱥᱟᱯᱷᱟ ᱛᱟᱦᱮᱱᱟ᱾ ᱞᱮᱸᱜᱟ ᱛᱤ ᱫᱚ ᱥᱤᱢᱟᱹ ᱥᱟᱹᱲᱮ ᱵᱚᱸᱜᱟᱜ ᱠᱟᱱᱟ, ᱵᱟᱹᱲᱤᱡ ᱵᱚᱸᱜᱟᱜ ᱠᱟᱱᱟ, ᱚᱸᱡᱽᱨᱟ ᱛᱟᱭᱚᱢ ᱥᱮᱫ ᱵᱚᱱ ᱯᱚᱨᱤᱥᱠᱟᱨ᱾ ᱞᱮᱸᱜᱟ ᱛᱮ ᱪᱮᱫ ᱵᱚᱱ ᱪᱤᱠᱟᱹᱭᱟ? ᱟᱵᱚ ᱫᱟᱜ ᱥᱮᱫ ᱟᱵᱚ ᱵᱚᱱ ᱯᱚᱨᱤᱥᱠᱟᱨ ᱛᱟᱵᱚᱱᱟ᱾ ᱡᱚᱡᱚᱢ ᱛᱮᱵᱚᱱ ᱯᱚᱨᱤᱥᱠᱟᱨᱟ? ᱵᱟᱵᱚᱱ ᱯᱚᱨᱤᱥᱠᱟᱨᱟ, ᱫᱟᱠᱟ ᱵᱚᱱ ᱡᱚᱢᱟ᱾ ᱛᱟᱦᱞᱮ ᱩᱱᱠᱩ ᱞᱮᱸᱜᱟ ᱛᱤ ᱨᱮᱱ ᱡᱚᱡᱚᱢ ᱛᱤ ᱛᱟᱦᱮᱱ ᱠᱷᱟᱱ ᱞᱮᱸᱜᱟ ᱛᱤ ᱛᱮᱦᱚᱸ ᱩᱱᱤ ᱵᱚᱫᱷᱟ ᱚᱪᱚᱜ ᱠᱟᱭ ᱦᱩᱭᱩᱜᱼᱟ, ᱢᱮᱱ ᱟᱞᱚᱢ ᱵᱚᱞᱚᱱᱟ᱾ ᱱᱚᱝᱠᱟᱱ ᱚᱵᱚᱥᱛᱷᱟ ᱦᱩᱭ ᱠᱟᱱᱟ, ᱡᱟᱦᱟᱸ ᱨᱮ ᱡᱟᱦᱮᱨ ᱞᱮ ᱵᱮᱨᱮᱫ ᱟᱠᱟᱫᱟ, ᱚᱸᱰᱮ ᱡᱟᱦᱮᱨ ᱮᱨᱟ ᱦᱮᱡ ᱠᱟᱛᱮ ᱩᱱᱤ ᱢᱩᱪᱟᱹᱫ ᱪᱟᱞᱟᱜ ᱥᱚᱢᱚᱭ ᱡᱚᱛᱚᱭ ᱞᱟᱹᱭᱫᱟ, "ᱟᱸᱡᱚᱢ ᱯᱮ, ᱤᱧ ᱱᱚᱰᱮᱧ ᱩᱯᱮᱞ ᱮᱱᱟ, ᱤᱧᱟᱹᱜ ᱰᱤᱵ ᱵᱟᱲᱜᱮ ᱡᱩᱫᱤ ᱡᱟᱦᱟᱸᱭ ᱯᱮ ᱵᱟᱹᱲᱤᱡᱟ, ᱮᱠᱫᱚᱢ ᱤᱧ ᱥᱟᱠᱟᱢ ᱞᱟᱛᱟᱨ ᱯᱮᱭᱟ᱾" ᱢᱚᱛᱞᱚᱵ, ᱡᱤᱣᱤ ᱵᱟᱹᱛᱤᱧ ᱟᱹᱬᱤᱡ ᱜᱚᱫ ᱠᱟᱛᱟ ᱯᱮᱭᱟ᱾ ᱚᱱᱮ ᱢᱟᱨᱟᱝ ᱵᱩᱨᱩᱭ ᱚᱨᱚᱝ ᱮᱫᱟ, ᱛᱚᱵᱮ ᱟᱵᱚ ᱦᱚᱲᱢᱚ ᱥᱟᱸᱦᱮᱫ ᱦᱤᱡᱩᱜ ᱠᱟᱱᱟ, ᱢᱟᱨᱟᱝ ᱫᱮᱣᱟ ᱥᱟᱸᱦᱮᱫ ᱛᱮᱵᱚᱱ ᱥᱟᱸᱦᱮᱫ ᱫᱟᱲᱮᱭᱟᱜ ᱠᱟᱱᱟ᱾ ᱚᱱᱚᱞ ᱛᱤᱨᱭᱳ ᱥᱟᱰᱮ ᱠᱟᱱᱟ, ᱥᱮᱨᱮᱧ ᱵᱚᱱ ᱟᱸᱡᱚᱢ ᱠᱮᱫᱟ ᱛᱚ, ᱡᱤᱣᱤ ᱨᱮᱱᱟᱜ ᱨᱟᱹᱲ ᱠᱟᱱᱟ, ᱟᱨᱟᱫᱷᱚᱱ ᱠᱟᱱᱟ᱾ ᱛᱟᱦᱞᱮ ᱚᱱᱟ ᱩᱱᱤ ᱠᱩᱰᱟᱹᱢ ᱨᱮ ᱥᱮᱛᱚᱜᱼᱟ᱾ ᱫᱷᱚᱨᱚᱢ ᱫᱚ ᱚᱠᱚᱭ ᱠᱟᱱᱟᱭ? ᱢᱩᱞ ᱵᱚᱸᱜᱟ ᱠᱚ ᱯᱮᱭᱟᱜᱼᱟ᱾ ᱟᱨ ᱢᱤᱫᱴᱟᱝ ᱠᱷᱚᱸᱰ ᱨᱮᱱ ᱵᱚᱸᱜᱟ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱯᱚᱱ ᱠᱟᱱᱟ ᱠᱚ, ᱯᱳᱭᱞᱳ ᱠᱟᱱᱟ ᱠᱚ, ᱟᱵᱚᱨᱮᱱ ᱯᱳᱭᱞᱳ ᱦᱟᱯᱲᱟᱢ ᱠᱟᱱᱟ ᱠᱚ᱾ ᱛᱟᱦᱞᱮ ᱡᱟᱦᱮᱨ ᱛᱷᱟᱱ ᱨᱮᱫᱚ ᱡᱟᱦᱮᱨ ᱮᱨᱟ ᱜᱮ ᱢᱟᱲᱟᱝᱚᱜᱼᱟᱭ, ᱩᱱᱤᱜᱮ ᱢᱟᱲᱛᱮ ᱠᱟᱱᱟᱭ᱾ ᱡᱟᱦᱮᱨ ᱛᱷᱟᱱ ᱨᱮ ᱢᱟᱨᱟᱝ ᱵᱩᱨᱩ ᱵᱟᱭ ᱢᱟᱲᱟᱝᱚᱜᱼᱟ᱾ ᱡᱟᱦᱮᱨ ᱛᱷᱟᱱ ᱨᱮ ᱢᱟᱨᱟᱝ ᱵᱩᱨᱩᱭ ᱢᱟᱲᱟᱝᱚᱜ ᱠᱷᱟᱹᱛᱤᱨ ᱛᱮ ᱟᱵᱚᱨᱮᱱ ᱟᱭᱳ ᱦᱚᱲ ᱠᱚ ᱱᱟᱭᱠᱮ ᱫᱟᱨᱟᱢ ᱠᱚ ᱪᱟᱞᱟᱜᱼᱟ, ᱵᱚᱸᱜᱟ ᱵᱩᱨᱩ ᱠᱚ ᱥᱮᱱᱚᱜᱼᱟ, ᱱᱟᱭᱠᱮ ᱠᱚ ᱫᱟᱨᱟᱢ ᱟᱹᱜᱩᱭᱟ, ᱫᱟᱨᱟᱢ ᱤᱫᱤᱭᱟᱠᱚ᱾ ᱱᱟᱭᱠᱮ ᱮᱨᱟ ᱫᱟᱹᱲᱩᱣᱟᱹᱭ ᱫᱤᱯᱤᱞᱟ᱾ ᱡᱚᱠᱷᱚᱱ ᱵᱚᱸᱜᱟ ᱠᱚ ᱦᱤᱡᱩᱜᱼᱟ, ᱫᱟᱹᱲᱩᱣᱟᱹ ᱟᱠᱚ ᱠᱚ ᱦᱟᱛᱟᱣᱟ, ᱡᱟᱦᱮᱨ ᱮᱨᱟᱭ ᱦᱟᱛᱟᱣᱟ᱾ ᱡᱟᱦᱟᱸᱭ ᱱᱟᱭᱠᱮ ᱫᱟᱨᱟᱢ ᱤᱫᱤᱭᱮ ᱠᱟᱱᱟ, ᱢᱟᱹᱡᱷᱤ ᱦᱟᱲᱟᱢ ᱠᱟᱹᱯᱤ ᱜᱚᱜᱟ ᱥᱟᱢᱟᱝ ᱨᱮ᱾ ᱢᱟᱨᱟᱝ ᱵᱩᱨᱩ ᱡᱚᱠᱷᱚᱱ ᱦᱤᱡᱩᱜᱼᱟ, ᱢᱟᱹᱡᱷᱤ ᱦᱟᱲᱟᱢ ᱠᱟᱹᱯᱤ ᱦᱟᱛᱟᱣᱟ, ᱵᱟᱭ ᱨᱮᱡᱮᱭᱟ, ᱠᱚᱭᱮᱭᱟ, ᱮᱢᱟᱭᱟ᱾ ᱡᱚᱛᱚ ᱵᱚᱸᱜᱟ ᱥᱟᱯᱟᱵ ᱡᱟᱦᱮᱨ ᱮᱨᱟ ᱵᱚᱦᱚᱜ ᱨᱮ ᱫᱤᱯᱤᱞ ᱛᱟᱦᱮᱱᱟ᱾ ᱚᱸᱰᱮ ᱪᱮᱫ ᱛᱟᱦᱮᱱᱟ? ᱥᱟᱠᱣᱟ ᱛᱟᱦᱮᱱᱟ, ᱥᱟᱠᱚᱢ ᱛᱟᱦᱮᱱᱟ, ᱥᱤᱠᱲᱤ ᱢᱟᱞᱟ ᱛᱟᱦᱮᱱᱟ, ᱯᱟᱹᱭᱲᱤ ᱛᱟᱦᱮᱱᱟ, ᱵᱟᱹᱬᱥᱤ ᱦᱟᱯᱟ ᱛᱟᱦᱮᱱᱟ, ᱟᱜᱼᱥᱟᱨ ᱛᱟᱦᱮᱱᱟ᱾ ᱡᱚᱠᱷᱚᱱ ᱜᱮ ᱵᱚᱸᱜᱟ ᱠᱚ ᱦᱤᱡᱩᱜᱼᱟ, ᱡᱚᱛᱚ ᱦᱟᱛᱟᱣ ᱟᱠᱚ᱾ ᱟᱵᱚ ᱚᱠᱚᱭ ᱵᱚᱸᱜᱟ ᱥᱟᱹᱨᱤ ᱵᱚᱸᱜᱟ ᱦᱮᱱᱟᱜ ᱪᱮ ᱵᱟᱹᱲᱤᱡ ᱵᱚᱸᱜᱟ ᱪᱤᱠᱟᱹ ᱛᱮᱵᱚᱱ ᱵᱟᱲᱟᱭᱟ? ᱟᱵᱚᱨᱮᱱ ᱡᱟᱦᱟᱸᱭ ᱫᱤᱥᱚᱢ ᱵᱚᱸᱜᱟ ᱦᱮᱡ ᱮᱱᱟ, ᱱᱩᱭ ᱫᱚ ᱥᱚᱡᱷᱮ ᱛᱮ ᱟᱹᱪᱩᱨᱚᱜᱼᱟ, ᱥᱤᱨᱜᱟᱹᱫ ᱛᱮ ᱵᱟᱭ ᱟᱹᱪᱩᱨᱚᱜᱼᱟ᱾ ᱥᱚᱡᱷᱮ ᱪᱮᱫ ᱠᱟᱱᱟ? ᱥᱤᱨᱜᱟᱹᱫ ᱪᱮᱫ ᱠᱟᱱᱟ? ᱡᱟᱦᱟᱸ ᱞᱮᱠᱟᱛᱮ ᱢᱤᱫᱴᱟᱝ ᱫᱟᱨᱮ ᱱᱟᱹᱲᱤ ᱵᱤᱫᱷᱟᱣ ᱨᱟᱠᱟᱵᱮ ᱠᱟᱱᱟ, ᱚᱱᱟ ᱦᱩᱭᱩᱜ ᱠᱟᱱᱟ ᱥᱚᱡᱷᱮ᱾ ᱡᱟᱦᱟᱸ ᱞᱮᱠᱟᱛᱮ ᱱᱟᱦᱮᱞ ᱟᱹᱪᱩᱨᱚᱜ ᱠᱟᱱᱟ, ᱮᱱᱴᱤ ᱠᱞᱚᱠᱣᱟᱭᱤᱡ, ᱱᱚᱣᱟ ᱫᱚ ᱩᱱᱠᱩ ᱠᱚ ᱞᱟᱹᱭᱫᱟ ᱡᱮ ᱱᱚᱜᱼᱚ ᱱᱚᱝᱠᱟ ᱛᱮᱜᱮ ᱫᱷᱟᱹᱨᱛᱤ ᱟᱹᱪᱩᱨᱚᱜ ᱠᱟᱱᱟ᱾ ᱡᱟᱦᱟᱸ ᱞᱮᱠᱟᱛᱮ ᱢᱤᱫᱴᱟᱝ ᱡᱟᱶᱟᱭ ᱵᱟᱹᱦᱩ ᱵᱚᱱ ᱫᱟᱨᱟᱢ ᱞᱮᱠᱤᱱ ᱠᱷᱟᱱ ᱮᱱᱮᱡ ᱟᱹᱪᱩᱨ ᱟᱠᱚᱣᱟ ᱵᱚᱱ, ᱱᱚᱝᱠᱟ ᱛᱮᱫᱚ ᱵᱟᱵᱚᱱ ᱮᱱᱮᱡ ᱟᱹᱪᱩᱨ ᱟᱠᱚ ᱫᱚ᱾ ᱱᱚᱝᱠᱟᱛᱮ ᱱᱟᱦᱮᱞ ᱵᱚᱱ ᱟᱹᱪᱩᱨᱟ? ᱵᱟᱵᱚᱱ ᱟᱹᱪᱩᱨᱟ᱾ ᱛᱟᱦᱞᱮ ᱡᱟᱦᱟᱸᱭ ᱵᱚᱸᱜᱟ, ᱵᱷᱟᱹᱜᱤ ᱵᱚᱸᱜᱟ ᱦᱤᱡᱩᱜ ᱠᱟᱱᱟ, ᱱᱩᱭᱟᱜ ᱢᱮᱫ ᱠᱤᱱᱛᱩ ᱡᱟᱹᱯᱤᱫ ᱛᱟᱦᱮᱱᱟ, ᱵᱟᱭ ᱠᱚᱭᱚᱜᱟ ᱪᱚᱴ ᱢᱮᱫ, ᱠᱤᱱᱛᱩ ᱡᱚᱛᱚ ᱧᱮᱞ ᱧᱟᱢᱟ᱾ ᱱᱚᱣᱟ ᱵᱷᱮᱫ ᱵᱟᱲᱟᱭ ᱦᱩᱭᱩᱜᱼᱟ ᱛᱚ᱾ ᱩᱱᱤ ᱥᱚᱡᱷᱮ ᱛᱮ ᱟᱹᱪᱩᱨᱚᱜᱼᱟ, ᱵᱮᱸᱠᱟ ᱛᱮ ᱟᱹᱪᱩᱨ ᱞᱮᱱᱠᱷᱟᱱ ᱜᱮ ᱩᱱᱤ ᱫᱚ ᱵᱟᱝ ᱠᱟᱱᱟᱭ᱾ ᱨᱩᱢ ᱞᱮᱱᱠᱷᱟᱱ ᱜᱮ ᱵᱚᱸᱜᱟ, ᱫᱤᱥᱚᱢ ᱵᱚᱸᱜᱟ ᱦᱩᱭᱱᱟ, ᱚᱱᱟ ᱠᱟᱛᱷᱟ ᱫᱚ ᱵᱟᱝ ᱠᱟᱱᱟ ᱛᱚ᱾ ᱟᱨ ᱟᱵᱚᱨᱮᱱ ᱡᱟᱦᱟᱸᱭ ᱵᱚᱸᱜᱟ ᱢᱮᱱᱟᱜ ᱠᱚᱫᱚ, ᱫᱤᱥᱚᱢ ᱵᱚᱸᱜᱟ, ᱟᱵᱚ ᱮᱸᱜᱟ ᱥᱟᱫᱚᱢ ᱵᱟᱠᱚ ᱦᱟᱛᱟᱣ ᱠᱚᱣᱟ᱾ ᱠᱩᱲᱤ ᱦᱚᱯᱚᱱ ᱨᱮ ᱵᱟᱠᱚ ᱵᱷᱚᱨᱚᱜᱼᱟ, ᱥᱚᱡᱷᱮ ᱠᱟᱛᱷᱟ᱾ ᱨᱩᱢ ᱠᱟᱛᱷᱟ ᱠᱚ ᱞᱟᱹᱭᱟ, ᱨᱩᱢ ᱫᱚ ᱵᱟᱡᱮ ᱠᱟᱛᱷᱟ᱾ ᱨᱩᱢ ᱫᱚ ᱚᱡᱷᱟ ᱠᱚ ᱨᱩᱢ ᱦᱚᱪᱚ ᱠᱚᱣᱟ, ᱫᱤᱥᱚᱢ ᱵᱚᱸᱜᱟ ᱫᱚᱠᱚ ᱵᱷᱚᱨᱚᱜᱼᱟ᱾ ᱢᱟᱨᱟᱝ ᱵᱩᱨᱩᱭ ᱟᱬᱜᱚ, ᱥᱟᱫᱚᱢ ᱪᱟᱛᱚᱢ ᱨᱮᱠᱚ ᱟᱬᱜᱚᱱᱟ᱾ ᱟᱵᱚᱨᱮᱱ ᱠᱚᱠᱷᱚᱱᱳᱭ ᱠᱩᱲᱤ ᱦᱚᱯᱚᱱ ᱨᱮ ᱡᱟᱦᱮᱨ ᱮᱨᱟ ᱱᱤᱡᱮ ᱟᱭᱳ ᱠᱟᱱᱟᱭ, ᱱᱩᱭ ᱮᱸᱜᱟ ᱥᱟᱫᱚᱢ ᱵᱟᱭ ᱦᱟᱛᱟᱣᱮᱭᱟ, ᱢᱟᱱᱮ ᱟᱭᱳ ᱴᱷᱮᱱ ᱵᱟᱭ ᱵᱷᱚᱨᱚᱜᱼᱟ, ᱠᱚᱲᱟ ᱦᱚᱯᱚᱱ ᱴᱷᱮᱱ ᱦᱟᱛᱟᱣᱟ᱾ ᱠᱟᱨᱚᱱ ᱱᱩᱠᱩ ᱠᱚ ᱵᱟᱲᱟᱭᱟ, ᱡᱩᱫᱤ ᱟᱭᱳᱭ ᱵᱷᱚᱨ ᱮᱱᱟ, ᱠᱩᱲᱤ ᱦᱚᱯᱚᱱᱮ ᱵᱷᱚᱨ ᱮᱱᱟ, ᱱᱩᱭᱟᱜ ᱵᱷᱚᱨᱚᱢ ᱚᱠᱚᱭ ᱥᱟᱢᱵᱲᱟᱣᱟ? ᱥᱟᱫᱚᱢ ᱦᱮᱡ ᱞᱮᱱᱠᱷᱟᱱ ᱜᱮ ᱱᱩᱭ ᱛᱚ ᱦᱚᱲᱢᱚ ᱴᱷᱤᱠ ᱵᱟᱭ ᱫᱚᱦᱚ ᱫᱟᱲᱮᱭᱟᱜᱼᱟ, ᱱᱩᱭ ᱛᱚ ᱵᱚᱞᱴᱚᱜᱼᱟᱭ, ᱯᱟᱞᱴᱟᱜᱼᱟᱭ, ᱵᱟᱭ ᱥᱚᱡᱷᱮ ᱦᱚᱫ ᱫᱟᱲᱮᱭᱟᱜᱼᱟ᱾ ᱥᱟᱫᱚᱢᱟᱜ ᱣᱮᱴ ᱢᱮᱱᱟᱜᱼᱟ ᱛᱚ, ᱵᱚᱸᱜᱟ ᱟᱬᱜᱚᱱ ᱠᱟᱱᱟ ᱦᱚᱲᱢᱚ ᱨᱮ, ᱩᱱᱤ ᱛᱚ ᱦᱟᱢᱟᱞᱚᱜ ᱛᱟᱭᱟ ᱦᱚᱲᱢᱚ᱾ ᱛᱟᱦᱞᱮ ᱱᱩᱭᱟᱜ ᱡᱩᱫᱤ ᱜᱮᱸᱫᱟᱜ ᱦᱚᱥᱚᱨᱮᱱ ᱛᱟᱭᱟ, ᱥᱩᱴ ᱵᱷᱟᱸᱫᱩᱲᱮᱱ ᱛᱟᱭᱟ, ᱜᱚᱜᱚ ᱜᱮᱸᱫᱟᱜ ᱦᱚᱥᱚᱨᱮᱱᱟ, ᱱᱩᱭᱟᱜ ᱵᱷᱚᱨᱚᱢ ᱚᱠᱚᱭ ᱥᱟᱢᱵᱲᱟᱣᱟ? ᱚᱱᱟ ᱞᱟᱡᱟ ᱯᱟᱲᱟ ᱨᱮ ᱦᱚᱲ ᱵᱚᱸᱜᱟ ᱟᱵᱚ ᱵᱟᱠᱚ ᱜᱤᱰᱤ ᱵᱚᱱᱟ᱾ ᱡᱟᱦᱮᱨ ᱮᱨᱟ ᱡᱩᱫᱤ ᱟᱭᱩ ᱠᱟᱱ ᱨᱮᱦᱚᱸᱭ ᱠᱚᱲᱟ ᱦᱚᱯᱚᱱ ᱴᱷᱮᱱ ᱦᱤᱡᱩᱜᱼᱟᱭ, ᱡᱩᱫᱤ ᱠᱚᱲᱟ ᱦᱚᱯᱚᱱᱟᱜ ᱱᱚᱣᱟ ᱫᱷᱩᱛᱤ ᱠᱮᱴᱮᱡ ᱵᱟᱹᱱᱩᱜ ᱛᱟᱭᱟ, ᱱᱩᱠᱩ ᱠᱚᱲᱟ ᱠᱚ ᱥᱮᱱ ᱠᱟᱛᱮ ᱠᱚ ᱥᱟᱵ ᱞᱮᱠᱷᱟᱱ ᱠᱤᱱᱛᱩ ᱥᱟᱵ ᱦᱚᱪᱚᱣᱟᱭ᱾ ᱩᱱᱤ ᱮᱱᱟᱝ ᱠᱚ ᱥᱟᱵ ᱠᱮᱫᱮ, ᱥᱟᱵ ᱦᱚᱪᱚᱣᱟᱫ ᱠᱚᱣᱟ ᱠᱤᱱᱛᱩ᱾ ᱟᱨ ᱧᱮᱞ ᱠᱮᱫᱟ ᱵᱚᱱ, ᱱᱩᱭ ᱫᱚ ᱟᱵᱚ ᱫᱤᱥᱚᱢ ᱵᱚᱸᱜᱟ ᱢᱟᱨᱟᱝ ᱵᱩᱨᱩᱣᱟᱜ ᱥᱮᱴᱮᱨ ᱞᱮᱱᱟ ᱱᱚᱰᱮ᱾ ᱱᱚᱰᱮ ᱫᱚ ᱚᱱᱠᱟᱱ ᱟᱵᱚ ᱯᱚᱨᱤᱠᱟᱴᱷᱟᱢᱳ ᱵᱟᱹᱱᱩᱜ ᱛᱟᱯᱮᱭᱟ ᱡᱮ ᱚᱱᱟ ᱯᱮ ᱨᱚᱯᱚᱲᱟ᱾ ᱤᱧ ᱫᱚ ᱱᱚᱰᱮᱧ ᱥᱮᱨᱮᱧᱟ ᱥᱮ ᱦᱟᱹᱱᱤᱧ ᱨᱚᱯᱚᱲᱮᱭᱟ? ᱥᱮᱨᱮᱧ ᱚᱱᱟ ᱚᱸᱰᱮ ᱵᱚᱱᱫᱚ ᱞᱮᱠᱷᱟᱱ ᱞᱟᱹᱭ ᱪᱮᱫᱟᱜ ᱯᱮ ᱵᱚᱱᱫᱚ ᱠᱮᱫᱟ, ᱦᱟᱱᱟ ᱥᱟᱹᱜᱟᱹᱭ ᱛᱚᱯᱟᱜᱚᱜᱼᱟ᱾ ᱛᱟᱦᱞᱮ ᱩᱱᱤ ᱥᱟᱢᱵᱲᱟᱣ ᱨᱮᱱ ᱦᱚᱲ ᱛᱟᱦᱮᱱ ᱫᱚᱨᱠᱟᱨ᱾ ᱛᱚ ᱛᱟᱦᱞᱮ ᱟᱵᱚ ᱱᱚᱝᱠᱟᱱᱟᱜ ᱥᱤᱨᱡᱚᱱ ᱠᱟᱱ ᱛᱟᱵᱚᱱᱟ, ᱱᱤᱝᱠᱟᱱᱟᱜ ᱠᱟᱹᱢᱤ ᱨᱮᱱᱟᱜ᱾ ᱟᱵᱚᱨᱮᱱ ᱟᱭᱳ ᱡᱟᱦᱮᱨ ᱮᱨᱟ ᱱᱩᱭ ᱪᱷᱩᱸᱛ ᱵᱩᱠᱩᱛ ᱵᱟᱭ ᱪᱚᱞᱟ, ᱱᱩᱭ ᱦᱟᱺᱰᱤ ᱯᱟᱹᱣᱨᱟᱹ ᱵᱟᱭ ᱧᱩᱭᱟ᱾ ᱱᱩᱭ ᱦᱟᱺᱰᱤ ᱵᱟᱭ ᱧᱩᱭ ᱠᱷᱟᱹᱛᱤᱨ ᱛᱮ ᱟᱵᱚ ᱡᱟᱦᱟᱸ ᱨᱮ ᱟᱫᱣᱟ ᱪᱟᱣᱞᱮ ᱨᱮ ᱵᱚᱸᱜᱟ ᱵᱚ ᱪᱟᱞᱟᱜᱼᱟ, ᱚᱸᱰᱮ ᱦᱟᱺᱰᱤ ᱵᱟᱝ ᱪᱚᱰᱚᱨᱚᱜᱼᱟ᱾ ᱱᱩᱭ ᱪᱷᱩᱸᱛ ᱵᱟᱭ ᱪᱚᱞ ᱠᱷᱟᱹᱛᱤᱨ ᱛᱮ ᱥᱮᱨᱢᱟ ᱯᱩᱨᱤ ᱨᱮ ᱠᱷᱚᱱᱟᱜ ᱱᱩᱠᱤᱱ ᱡᱚᱠᱷᱚᱱ ᱫᱮᱵᱚᱝᱥᱤ ᱦᱚᱲᱟᱜ ᱠᱚᱞᱮ ᱵᱟᱞᱮ ᱩᱭᱩᱜ ᱮᱱᱟ, ᱚᱸᱰᱮᱱᱟᱜ ᱱᱤᱢ ᱫᱟᱠᱟ ᱜᱷᱮᱸᱴ ᱟᱹᱜᱩ ᱞᱮᱫ ᱠᱷᱟᱹᱛᱤᱨ ᱛᱮ ᱵᱚᱠᱚᱛ ᱛᱮᱫ ᱮ ᱞᱟᱜᱟ ᱞᱮᱫᱮᱭᱟ᱾ ᱫᱷᱩᱲᱤ ᱮᱨᱟᱜ ᱛᱟᱭ ᱛᱟᱦᱮᱸᱱ, ᱡᱚᱱᱚᱜ ᱢᱩᱴᱷᱤ ᱩᱫᱩᱜ ᱟᱫᱮ ᱛᱟᱦᱮᱸᱱ᱾ ᱟᱵᱚ ᱡᱚᱱᱚᱜ ᱢᱩᱴᱷᱤ ᱪᱮᱫᱟᱜ ᱠᱚ ᱠᱩᱥᱤ ᱨᱟᱹᱜᱤᱜᱼᱟ ᱦᱚᱲ? ᱚᱱᱟ ᱡᱟᱦᱮᱨ ᱮᱨᱟ ᱵᱚᱠᱚᱛ ᱛᱮᱫ ᱩᱫᱩᱜ ᱟᱫᱮ ᱛᱟᱦᱮᱸᱱ, ᱩᱥᱟᱹᱫ ᱠᱟᱛᱮ ᱥᱮᱨᱢᱟ ᱯᱩᱨᱤ ᱠᱷᱚᱱ ᱯᱟᱛᱟᱞ ᱯᱩᱨᱤ ᱫᱟᱹᱲ ᱞᱮᱫᱟ᱾ ᱯᱟᱛᱟᱞᱯᱩᱨᱤ ᱨᱮ ᱥᱮᱱ ᱠᱟᱛᱮ ᱤᱪᱟᱹᱜ ᱨᱟᱡᱽ, ᱢᱟᱸᱜᱟᱲ ᱨᱟᱡᱽ, ᱛᱟᱭᱟᱱ ᱨᱟᱡᱽ, ᱱᱩᱠᱩ ᱥᱟᱛᱴᱤ ᱨᱟᱡᱽ ᱠᱚ ᱨᱟᱡᱽ ᱛᱟᱦᱮᱸ ᱠᱟᱱᱟ ᱠᱚ, ᱴᱷᱟᱹᱠᱩᱨᱮ ᱥᱤᱨᱡᱚᱱ ᱞᱮᱫ ᱠᱚᱣᱟ ᱫᱟᱜ ᱨᱮ, ᱚᱸᱰᱮ ᱢᱚᱦᱟᱨᱟᱡᱽ ᱞᱮᱱᱟᱭ᱾ ᱥᱟᱛᱮ ᱥᱚᱢᱩᱫᱨᱚ ᱪᱮᱫᱟᱜ? ᱮᱠᱮ ᱪᱚᱱᱫᱨᱚ, ᱫᱩᱭᱮ ᱯᱚᱠᱠᱷᱚ, ᱛᱤᱱᱮ ᱱᱮᱛᱨᱚ, ᱪᱟᱨᱮ ᱵᱮᱫ, ᱯᱟᱸᱪᱮ ᱯᱚᱧᱪᱚᱵᱟᱱ, ᱪᱷᱚᱭᱮ ᱨᱤᱛᱩ, ᱥᱟᱛᱮ ᱥᱚᱢᱩᱫᱨᱚ᱾ ᱯᱟᱲᱦᱟᱣ ᱠᱟᱱᱟ ᱵᱚᱱ᱾ ᱥᱟᱛᱮ ᱥᱚᱢᱩᱫᱨᱚ ᱪᱮᱫ ᱠᱟᱱᱟ? ᱟᱵᱚᱣᱟᱜ ᱡᱚᱢᱥᱤᱢ ᱵᱤᱱᱛᱤ ᱞᱟᱹᱭᱫᱟ, ᱥᱟᱛᱴᱤ ᱨᱟᱡᱽ ᱢᱮᱱᱟᱜ ᱠᱚᱣᱟ ᱫᱟᱜ ᱨᱮᱱ᱾ ᱱᱩᱠᱩᱣᱟᱜ ᱢᱤᱫᱴᱟᱝ ᱢᱤᱫᱴᱟᱝ ᱨᱟᱡᱽ ᱢᱮᱱᱟᱜᱼᱟ᱾ ᱚᱠᱚᱭ ᱢᱮᱱᱟᱜ ᱠᱚᱣᱟ? ᱤᱪᱟᱹᱜ ᱨᱟᱡᱽ, ᱠᱟᱴᱠᱚᱢ ᱨᱟᱡᱽ, ᱛᱟᱭᱟᱱ ᱨᱟᱡᱽ, ᱢᱟᱸᱜᱟᱲ ᱨᱟᱡᱽ, ᱵᱳᱣᱟᱲ ᱨᱟᱡᱽ, ᱦᱚᱨᱚ ᱨᱟᱡᱽ, ᱞᱮᱸᱰᱮᱫ ᱨᱟᱡᱽ᱾ ᱱᱩᱠᱩ ᱥᱟᱛᱴᱤ ᱡᱟᱦᱟᱸ ᱨᱟᱡᱽ ᱢᱮᱱᱟᱜ ᱠᱚᱫᱚ, ᱱᱩᱠᱩ ᱨᱟᱡᱽ ᱫᱷᱟᱹᱨᱛᱤ ᱯᱩᱨᱤ ᱨᱮ ᱛᱤᱱᱟᱹᱜ ᱠᱟᱛᱷᱟ ᱵᱚᱱ ᱜᱟᱞᱢᱟᱨᱟᱣᱟ, ᱛᱤᱱᱟᱹᱜ ᱠᱟᱛᱷᱟ ᱢᱮᱱᱟᱜᱼᱟ ᱟᱵᱚᱣᱟᱜ, ᱱᱚᱣᱟ ᱠᱤ ᱢᱤᱫ ᱫᱤᱱ ᱛᱮ ᱪᱟᱵᱟ? ᱢᱚᱬᱮ ᱥᱤᱧ ᱢᱚᱬᱮ ᱧᱤᱫᱟᱹ ᱞᱟᱜᱟᱜᱼᱟ ᱚᱱᱟᱨᱮ᱾ ᱮᱱᱦᱚᱸ ᱠᱤᱪᱷᱩ ᱦᱟᱸᱜ ᱞᱟᱹᱭ ᱠᱟᱛᱮ ᱤᱧ ᱞᱟᱹᱭ ᱟᱵᱚᱱ ᱠᱟᱱᱟ᱾ ᱧᱮᱞ ᱛᱟᱵᱚᱱ ᱛᱤᱱ ᱢᱟᱨᱟᱝ ᱟᱥᱪᱚᱨᱡᱚ ᱡᱟᱹᱛᱤ ᱠᱟᱱᱟ ᱵᱚᱱ, ᱟᱵᱚᱣᱟᱜ ᱛᱤᱱ ᱢᱟᱨᱟᱝ ᱫᱷᱚᱨᱚᱢ ᱡᱤᱣᱤ ᱛᱟᱞᱟᱨᱮ ᱞᱟᱰᱟᱜ ᱢᱮᱱᱟᱜᱼᱟ, ᱱᱚᱣᱟ ᱵᱚᱱ ᱪᱷᱤᱭᱟᱹ ᱵᱤᱭᱟᱹᱭᱮᱫᱟ, ᱦᱟᱱᱛᱮ ᱱᱟᱛᱮ ᱵᱚᱱ ᱥᱮᱱᱚᱜ ᱠᱟᱱᱟ᱾ ᱟᱵᱚᱨᱮᱱ ᱫᱚ ᱡᱚᱛᱚ ᱜᱮ ᱯᱚᱱᱰᱤᱛ ᱛᱚ᱾ ᱡᱟᱦᱟᱸᱭ ᱡᱟᱦᱟᱸᱴᱟᱜ ᱢᱚᱱᱮ ᱠᱮᱫᱟ ᱤᱱᱠᱟᱹᱭ ᱠᱚᱨᱟᱣᱟ᱾ ᱡᱮ ᱱᱚᱝᱠᱟ ᱧᱮᱞ ᱟᱠᱟᱫᱟ, ᱦᱟᱱᱠᱟ ᱧᱮᱞ ᱟᱠᱟᱫᱟ, ᱚᱱᱟ ᱡᱚᱢᱥᱤᱢ ᱵᱤᱱᱛᱤ ᱵᱟᱲᱟᱭ ᱛᱮ ᱥᱮᱨᱮᱧ ᱪᱚᱭ ᱞᱟᱹᱭᱟ᱾ ᱱᱚᱣᱟ ᱠᱟᱛᱷᱟ ᱵᱚᱱ ᱩᱭᱦᱟᱹᱨᱟ ᱛᱚ᱾ ᱛᱟᱦᱞᱮ ᱮᱱᱦᱚᱸ ᱟᱵᱚ ᱫᱚ ᱠᱤᱱᱛᱩ ᱱᱚᱣᱟ ᱦᱟᱹᱲᱩᱵ ᱠᱟᱛᱮ ᱜᱮ ᱢᱮᱱᱟᱜᱼᱟ, ᱚᱱᱟ ᱵᱟᱦᱨᱮ ᱵᱟᱵᱚᱱ ᱪᱟᱞᱟᱣ ᱠᱟᱱᱟ᱾ ᱚᱠᱚᱭ ᱤᱥᱟᱹᱭ ᱠᱟᱱ ᱠᱚ, ᱱᱩᱠᱩ ᱫᱚ ᱢᱩᱪᱟᱹᱫ ᱠᱟᱱᱟ ᱠᱚ᱾ ᱚᱠᱚᱭ ᱠᱚ ᱦᱤᱱᱫᱩ ᱠᱟᱱᱟ ᱠᱚ, ᱢᱩᱪᱟᱹᱫ ᱠᱟᱱᱟ ᱠᱚ᱾ ᱚᱠᱚᱭ ᱛᱩᱲᱩᱠ ᱠᱟᱱᱟ ᱠᱚ, ᱩᱱᱠᱩ ᱢᱩᱪᱟᱹᱫ ᱠᱟᱱᱟ ᱠᱚ᱾ ᱠᱤᱱᱛᱩ ᱟᱵᱚ ᱴᱷᱤᱠ ᱡᱤᱭᱟᱹᱲ ᱢᱮᱱᱟᱜ ᱵᱚᱱᱟ᱾ ᱠᱟᱨᱚᱱ ᱟᱵᱚᱨᱮᱱ ᱦᱟᱯᱲᱟᱢ ᱠᱚ ᱚᱱᱟ ᱛᱟᱞᱟ ᱠᱟᱛᱮ ᱱᱩᱠᱩ ᱵᱮᱲᱦᱟᱭ ᱠᱟᱛᱮ ᱜᱮ ᱡᱤᱭᱚᱱ ᱛᱟᱵᱚᱱ᱾ ᱛᱟᱦᱞᱮ ᱱᱚᱣᱟ ᱱᱩᱠᱩᱣᱟᱜ ᱟᱵᱚ ᱡᱟᱦᱟᱸ ᱥᱮᱫ ᱱᱟᱦᱮᱞ ᱟᱹᱪᱩᱨᱚᱜᱼᱟ, ᱚᱱᱠᱟᱛᱮ ᱱᱩᱠᱩ ᱠᱚ ᱟᱹᱪᱩᱨᱚᱜᱼᱟ, ᱱᱩᱠᱩ ᱵᱚᱸᱜᱟ ᱵᱚᱱ ᱧᱟᱢ ᱠᱚᱣᱟ᱾ ᱛᱟᱦᱞᱮ ᱱᱩᱠᱩ ᱯᱮᱱᱮ ᱵᱚᱸᱜᱟ ᱢᱩᱫᱽᱨᱮ ᱥᱮᱨᱢᱟᱯᱩᱨᱤ ᱨᱮ ᱡᱟᱦᱮᱨ ᱮᱨᱟ ᱫᱚ ᱜᱮᱡ ᱠᱮᱭᱟᱭ, ᱜᱩᱨᱤᱡ ᱠᱮᱭᱟᱭ᱾ ᱚᱠᱚᱭ ᱥᱮᱬᱟᱣᱟᱫ ᱵᱚᱱᱟ ᱟᱵᱚᱨᱮᱱ ᱢᱟᱹᱱᱢᱤ? ᱡᱟᱦᱮᱨ ᱮᱨᱟ ᱨᱮᱱ ᱜᱚᱲᱚᱢ ᱠᱟᱱᱟ ᱠᱚ ᱠᱩᱲᱤ ᱦᱚᱯᱚᱱ ᱫᱚ, ᱪᱷᱤᱛᱟᱹ ᱫᱚ ᱡᱟᱦᱮᱨ ᱮᱨᱟ ᱨᱮᱱ ᱜᱚᱲᱚᱢ ᱠᱟᱱᱟᱭ᱾ ᱛᱟᱦᱞᱮ ᱜᱚᱲᱚᱢ ᱵᱟᱠᱷᱟᱱ ᱚᱠᱚᱭ ᱫᱚ ᱥᱮᱬᱟᱭᱟ ᱩᱱᱤ ᱫᱚ, ᱜᱚᱲᱚᱢ ᱠᱩᱲᱤ ᱫᱚ? ᱱᱩᱠᱩ ᱡᱮ ᱚᱱᱟ ᱤᱫᱤᱭᱮᱫ ᱠᱚᱫᱚᱭ, ᱩᱱᱤ ᱫᱚ ᱪᱷᱤᱛᱟᱹ ᱥᱚᱸᱜᱮ ᱟᱭᱟᱜ ᱠᱟᱹᱢᱤ ᱥᱮᱬᱟ ᱩᱫᱩᱜ ᱠᱟᱫ ᱠᱟᱛᱮ ᱜᱮ ᱟᱵᱚᱣᱟᱜ ᱵᱟᱯᱞᱟ ᱨᱮ ᱡᱚᱲ ᱥᱟᱹᱜᱩᱱ ᱴᱷᱤᱞᱤ ᱛᱟᱵᱚᱱ᱾ ᱡᱟᱦᱟᱸᱭ ᱠᱚ ᱱᱚᱰᱮ ᱢᱟᱱ ᱵᱟᱦᱨᱟ ᱥᱟᱛ ᱥᱤᱠᱟᱹᱨ ᱨᱮᱱ ᱦᱚᱲ ᱢᱮᱱᱟᱜ ᱯᱮᱭᱟ, ᱱᱚᱣᱟ ᱮᱞᱟᱠᱟ ᱨᱮ, ᱱᱩᱠᱩᱣᱟᱜ ᱧᱮᱞᱟᱢ ᱢᱟᱱᱰᱣᱟ ᱢᱮᱱᱟᱜ ᱛᱟᱠᱚᱣᱟ᱾ ᱪᱷᱟᱢᱰᱟ ᱞᱟᱛᱟᱨ ᱨᱮ ᱥᱟᱨᱡᱚᱢ ᱢᱟᱛᱠᱚᱢ ᱩᱞ ᱠᱚ ᱵᱮᱲᱦᱟᱭᱟ, ᱡᱚᱲ ᱥᱟᱹᱜᱩᱱ ᱴᱷᱤᱞᱤ ᱵᱟᱯᱞᱟ ᱠᱟᱛᱮ ᱛᱚᱬᱮ ᱜᱩᱨᱩ ᱯᱩᱠᱷᱨᱤ ᱠᱚ ᱞᱟᱭᱟ, ᱫᱚᱦᱚᱭᱟᱠᱚ᱾ ᱡᱚᱲ ᱥᱟᱹᱜᱩᱱ ᱴᱷᱤᱞᱤ ᱚᱠᱚᱭᱟᱜ ᱠᱟᱱᱟ? ᱟᱵᱚᱣᱟᱜ ᱡᱟᱦᱮᱨ ᱛᱷᱟᱱ ᱨᱮ ᱡᱚᱲ ᱥᱟᱹᱜᱩᱱ ᱴᱷᱤᱞᱤ᱾ ᱪᱮᱫᱟᱜ? ᱢᱤᱫᱴᱟᱝ ᱴᱷᱤᱞᱤ ᱫᱚ ᱡᱟᱦᱮᱨ ᱮᱨᱟᱜ ᱠᱟᱱᱟ, ᱢᱤᱫᱴᱟᱝ ᱴᱷᱤᱞᱤ ᱫᱚ ᱪᱷᱤᱛᱟᱹᱣᱟᱜ ᱠᱟᱱᱟ᱾ ᱪᱷᱤᱛᱟᱹ ᱚᱠᱚᱭ ᱠᱟᱱᱟᱭ? ᱢᱟᱹᱱᱢᱤ ᱨᱮᱱ ᱟᱭᱳ ᱨᱮᱱ ᱯᱳᱭᱞᱳ ᱦᱤᱸᱥ ᱠᱟᱱᱟᱭ, ᱡᱟᱦᱮᱨ ᱮᱨᱟ ᱨᱮᱱ ᱜᱚᱲᱚᱢ ᱠᱟᱱᱟᱭ᱾ ᱚᱱᱟᱛᱮ ᱡᱚᱛᱚ ᱱᱩᱭ ᱠᱟᱹᱢᱤ ᱥᱮᱬᱟᱭ ᱠᱟᱱ ᱫᱚ ᱚᱠᱚᱭ ᱥᱮᱬᱟᱭ ᱠᱟᱱᱟ? ᱩᱱᱤ ᱜᱚᱲᱚᱢ ᱛᱮᱫ ᱠᱩᱲᱤ ᱥᱮᱬᱟᱭ ᱠᱟᱱᱟ᱾ ᱱᱩᱭᱟᱜ ᱱᱚᱜᱼᱚᱭ ᱡᱮ ᱡᱟᱦᱮᱨ ᱮᱨᱟ ᱨᱮᱱ ᱜᱚᱲᱚᱢ ᱠᱟᱱᱟᱭ, ᱪᱷᱤᱛᱟᱹ ᱠᱟᱱᱟᱭ, ᱩᱱᱤᱭᱟᱜ ᱢᱤᱫᱴᱟᱝ ᱴᱷᱤᱞᱤ, ᱩᱱᱤ ᱜᱚᱜ ᱮ ᱫᱤᱯᱤᱞᱮ ᱥᱮᱬᱟᱭ ᱠᱟᱱᱟ, ᱟᱭᱟᱜ ᱢᱤᱫᱴᱟᱝ ᱴᱷᱤᱞᱤ᱾ ᱵᱟᱦᱟ ᱥᱮᱨᱮᱧ ᱪᱮᱫ ᱞᱟᱹᱭᱮᱫ ᱛᱟᱵᱚᱱᱟ? ᱡᱮ ᱚᱠᱚᱭ ᱢᱟᱭ ᱛᱚᱞᱮᱭᱟ ᱦᱚ ᱥᱟᱹᱨᱤ ᱥᱟᱨᱡᱚᱢ ᱵᱩᱴᱟᱹᱨᱮ ᱥᱟᱺᱰᱤᱜᱚᱲ ᱥᱤᱢ ᱫᱚ, ᱚᱠᱚᱭ ᱢᱟᱭ ᱫᱚᱦᱚᱭᱟ ᱦᱚ ᱫᱚᱲᱚᱢᱟ ᱦᱚ ᱥᱟᱹᱨᱤ ᱥᱟᱨᱡᱚᱢ ᱵᱩᱴᱟᱹᱨᱮ ᱥᱟᱹᱜᱩᱱ ᱢᱟ ᱴᱷᱤᱞᱤ᱾ ᱢᱟᱨᱟᱝ ᱵᱩᱨᱩᱭ ᱛᱚᱞᱮᱭᱟ ᱦᱚ ᱥᱟᱹᱨᱤ ᱥᱟᱨᱡᱚᱢ ᱵᱩᱴᱟᱹᱨᱮ ᱥᱟᱺᱰᱤᱜᱚᱲ ᱥᱤᱢ ᱫᱚ, ᱡᱟᱦᱮᱨ ᱮᱨᱟᱭ ᱫᱚᱲᱚᱢᱟ ᱦᱚ ᱥᱟᱹᱨᱤ ᱥᱟᱨᱡᱚᱢ ᱵᱩᱴᱟᱹᱨᱮ ᱥᱟᱹᱜᱩᱱ ᱢᱟ ᱴᱷᱤᱞᱤ᱾ ᱟᱵᱚ ᱵᱟᱦᱟ ᱥᱮᱨᱮᱧ ᱨᱮᱱᱟᱜ ᱠᱟᱛᱷᱟ ᱞᱟᱹᱭ, ᱡᱟᱦᱮᱨ ᱮᱨᱟᱭ ᱫᱚᱲᱚᱢᱟ᱾ ᱡᱟᱦᱮᱨ ᱮᱨᱟ ᱢᱟᱹᱱᱢᱤᱭᱟᱜ ᱦᱤᱸᱥ ᱨᱮ ᱢᱟᱹᱱᱢᱤ ᱟᱹᱭᱩᱨ ᱞᱟᱹᱜᱤᱫ ᱛᱮ ᱱᱩᱭ ᱪᱷᱤᱛᱟᱹ ᱚᱱᱟ ᱡᱚᱲ ᱴᱷᱤᱞᱤ ᱩᱱᱤ ᱜᱚᱲᱚᱣᱟᱭ ᱠᱟᱱᱟᱭ, ᱢᱮ ᱟᱵᱚ ᱜᱚᱜ ᱢᱮ, ᱟᱢ ᱫᱤᱯᱤᱞ ᱛᱟᱞᱟᱝ ᱢᱮ᱾ ᱟᱵᱚᱣᱟᱜ ᱛᱤᱱᱟᱹᱜ ᱠᱟᱹᱢᱤ ᱢᱮᱱᱟᱜᱼᱟ, ᱡᱚᱛᱚ ᱡᱚᱲ᱾ ᱴᱷᱟᱹᱠᱩᱨ ᱴᱷᱟᱹᱠᱨᱟᱹᱱ ᱡᱚᱲ ᱠᱟᱱᱟ ᱠᱤᱱ, ᱟᱭᱳ ᱟᱨ ᱵᱟᱵᱟ ᱡᱚᱲ ᱠᱟᱱᱟ᱾ ᱡᱚᱲ ᱪᱷᱟᱲᱟ ᱥᱤᱨᱡᱚᱱ ᱵᱟᱹᱱᱩᱜᱼᱟ᱾ ᱴᱟᱢᱟᱠ ᱛᱩᱢᱫᱟᱹᱜ, ᱴᱟᱢᱟᱠ ᱡᱚᱲ, ᱛᱩᱢᱫᱟᱹᱜ ᱡᱚᱲ, ᱛᱤᱨᱭᱳ ᱡᱚᱲ, ᱡᱚᱲ ᱟᱨ ᱡᱚᱲ, ᱟᱵᱚᱣᱟᱜ ᱥᱟᱹᱜᱩᱱ ᱴᱷᱤᱞᱤ ᱡᱚᱲ ᱨᱮᱱᱟᱜ᱾